ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ UG 6 semester Santali fiction DSC 3 ᱨᱮᱭᱟᱜ ᱞᱚᱝ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱠᱳᱞᱠᱟᱛᱟ ᱨᱮ ᱢᱤᱫ ᱫᱤᱱ ᱠᱟᱹᱦᱱᱤ ᱨᱮ ᱚᱱᱚᱞᱤᱭᱟᱹ ᱞᱮᱢᱯ ᱨᱮ ᱠᱟᱹᱢᱤ ᱠᱟᱱ ᱚᱠᱛᱚ ᱨᱮᱱᱟᱜ ᱜᱷᱚᱴᱚᱱᱟ ᱠᱚ ᱚᱞ ᱥᱚᱫᱚᱨ ᱢᱮ᱾ ᱛᱮᱞᱟ, ᱠᱳᱞᱠᱟᱛᱟ ᱨᱮ ᱢᱤᱫ ᱫᱤᱱ ᱠᱟᱹᱦᱱᱤ ᱨᱮ ᱚᱱᱚᱞᱤᱭᱟᱹ ᱜᱳᱨᱚᱪᱚᱱᱫᱨᱚ ᱢᱩᱨᱢᱩ ᱞᱮᱢᱯ ᱨᱮ ᱠᱟᱹᱢᱤ ᱠᱟᱱ ᱚᱠᱛᱚ ᱨᱮᱭᱟᱜ ᱜᱷᱚᱴᱚᱱᱟ ᱞᱟᱛᱟᱨ ᱨᱮ ᱚᱞ ᱥᱚᱫᱚᱨ ᱮᱱᱟ᱾ ᱦᱟᱞᱮ ᱜᱮ ᱯᱨᱟᱭᱵᱷᱮᱴ ᱠᱳᱢᱯᱟᱱᱤ ᱠᱚ ᱪᱷᱟᱰᱟᱣ ᱠᱟᱛᱮ ᱵᱤᱨ ᱨᱮᱭᱟᱜ ᱛᱤᱨᱤᱞ ᱥᱟᱠᱟᱢ ᱫᱚ ᱯᱚᱱᱚᱛ ᱥᱚᱨᱠᱟᱨᱟᱜ ᱠᱩᱨᱩᱢᱩᱴᱩ ᱛᱮ ᱞᱟᱨᱡᱽ ᱥᱟᱭᱤᱡᱽ ᱢᱟᱞᱴᱤᱯᱟᱨᱯᱟᱥ ᱠᱳᱚᱯᱟᱨᱮᱴᱤᱵᱷ ᱥᱳᱥᱟᱭᱴᱤ ᱠᱤᱨᱤᱧ ᱟᱹᱠᱷᱨᱤᱧᱮᱫ ᱛᱟᱦᱮᱸᱫ᱾ ᱨᱚᱲ ᱨᱮ ᱚᱞ ᱨᱮ ᱪᱩᱝᱜᱩᱲᱚᱜ ᱞᱟᱹᱜᱤᱫ ᱛᱮ ᱞᱮᱢᱯ ᱥᱳᱥᱟᱭᱴᱤ ᱜᱮᱠᱚ ᱢᱮᱛᱟᱜᱼᱟ᱾ ᱱᱩᱭ ᱠᱳᱞᱠᱟᱛᱟ ᱨᱮᱱ ᱢᱟᱹᱲᱣᱟᱹᱨᱤᱭᱟᱹ ᱫᱚᱭ ᱛᱟᱦᱮᱸ ᱠᱟᱱᱟ ᱱᱚᱣᱟ ᱛᱤᱨᱤᱞ ᱥᱟᱠᱟᱢ ᱠᱤᱨᱤᱧ ᱟᱹᱠᱷᱨᱤᱧ ᱨᱮᱱ ᱠᱚᱢᱤᱥᱚᱱ ᱫᱟᱞᱟᱞ ᱥᱮ ᱮᱡᱮᱱᱴ᱾ ᱟᱹᱰᱤ ᱛᱟᱹᱫᱵᱟᱹᱫ ᱠᱟᱛᱮ ᱛᱟᱥᱮ ᱨᱚᱦᱚᱲ ᱠᱟᱛᱮ ᱛᱤᱨᱤᱞ ᱥᱟᱠᱟᱢ ᱫᱚ 1 ᱠᱮᱡᱤ ᱟᱨ 5 ᱠᱮᱡᱤ ᱨᱮᱭᱟᱜ ᱛᱚᱞ ᱵᱟᱱᱰᱤᱞ ᱠᱟᱛᱮ ᱠᱳᱞᱠᱟᱛᱟ ᱨᱮᱱ ᱢᱟᱹᱲᱣᱟᱹᱨᱤ ᱴᱷᱮᱱ ᱤᱫᱤ ᱦᱚᱴᱚ ᱠᱟᱜ ᱦᱩᱭᱩᱜᱼᱟ᱾ ᱟᱨ ᱱᱩᱭ ᱢᱟᱹᱲᱣᱟᱹᱨᱤ ᱫᱚ ᱟᱹᱠᱷᱨᱤᱧ ᱠᱟᱛᱮ ᱞᱮᱢᱯ ᱥᱳᱥᱟᱭᱴᱤ ᱴᱟᱠᱟ ᱫᱚᱭ ᱮᱢᱟ ᱠᱚᱣᱟ᱾ ᱠᱳᱞᱠᱟᱛᱟ ᱨᱮ ᱢᱤᱫ ᱫᱤᱱ ᱱᱚᱣᱟ ᱠᱟᱹᱦᱱᱤ ᱫᱚᱭ ᱚᱞ ᱟᱠᱟᱫᱟ ᱜᱳᱨᱚᱪᱚᱱᱫᱨᱚ ᱢᱩᱨᱢᱩ᱾ ᱱᱚᱣᱟ ᱠᱟᱹᱦᱱᱤ ᱫᱚ ᱚᱞ ᱟᱠᱟᱱᱟ 1981 ᱥᱟᱞ ᱨᱮ ᱫᱷᱚᱨᱚᱱ ᱫᱤᱱ ᱨᱮᱱᱟᱜ ᱠᱟᱛᱷᱟ ᱱᱚᱣᱟ ᱠᱟᱹᱦᱱᱤ ᱨᱮᱫᱚ ᱚᱞ ᱨᱟᱠᱟᱵ ᱟᱠᱟᱱᱟ᱾ ᱚᱱᱚᱞᱤᱭᱟᱹ ᱩᱱ ᱫᱚ ᱵᱟᱸᱠᱩᱲᱟ ᱡᱮᱞᱟ ᱨᱮᱭᱟᱜ ᱫᱮᱣᱞᱟᱜᱚᱲᱟ ᱞᱮᱢᱯ ᱨᱮᱭ ᱠᱟᱹᱢᱤ ᱠᱟᱱ ᱛᱟᱦᱮᱸᱫ᱾ ᱯᱨᱟᱭ ᱜᱮ ᱛᱤᱨᱤᱞ ᱥᱟᱠᱟᱢ ᱴᱨᱟᱠ ᱜᱟᱹᱰᱤ ᱥᱟᱶ ᱠᱳᱞᱠᱟᱛᱟ ᱪᱟᱞᱟᱣ ᱵᱟᱲᱟᱜ ᱠᱟᱱ ᱛᱟᱦᱮᱱᱟ᱾ ᱚᱱᱟᱛᱮ ᱢᱟᱹᱲᱣᱟᱹᱨᱤᱭᱟᱹ ᱥᱟᱶ ᱫᱚᱭ ᱩᱯᱨᱩᱢ ᱞᱮᱱᱟ᱾ ᱟᱨᱦᱚᱸ ᱩᱯᱨᱩᱢ ᱦᱩᱭ ᱞᱮᱱ ᱛᱟᱭᱟ ᱢᱤᱫ ᱴᱨᱟᱠ ᱜᱟᱹᱰᱤ ᱢᱟᱹᱞᱤᱠ ᱥᱟᱶ, ᱨᱟᱢ ᱚᱵᱚᱛᱟᱨ ᱧᱩᱛᱩᱢᱟᱱᱤᱡ ᱢᱤᱫ ᱵᱤᱦᱟᱨᱤ ᱵᱟᱹᱵᱩ ᱥᱟᱶ᱾ ᱢᱮᱛᱟᱭᱟᱭ, "ᱵᱚᱠᱚᱧ, ᱡᱟᱦᱟᱸ ᱮᱴᱠᱮᱴᱚᱬᱮ ᱦᱩᱭᱩᱜ ᱛᱟᱢᱟ, ᱞᱟᱹᱭ ᱤᱧᱟᱹᱢ᱾" ᱟᱹᱰᱤ ᱵᱷᱟᱜᱮ ᱦᱚᱲᱮ ᱛᱟᱦᱮᱸ ᱠᱟᱱᱟ᱾ ᱞᱮᱢᱯ ᱥᱳᱥᱟᱭᱴᱤ ᱠᱷᱚᱱ ᱯᱨᱟᱭ ᱜᱮ ᱛᱤᱨᱤᱞ ᱥᱟᱠᱟᱢᱮ ᱥᱟᱜᱟᱲ ᱤᱫᱤᱭᱟ ᱱᱩᱭ ᱢᱟᱹᱲᱣᱟᱹᱨᱤ ᱜᱚᱫᱟᱢ ᱛᱮ᱾ ᱵᱟᱝᱢᱟ ᱨᱟᱢ ᱚᱵᱚᱛᱟᱨ ᱟᱡ ᱵᱟᱵᱟ ᱫᱚ ᱫᱚᱢᱮ ᱨᱮᱸᱜᱮᱡ ᱦᱚᱲᱮ ᱛᱟᱦᱮᱸ ᱠᱟᱱᱟ᱾ ᱛᱤᱨᱤᱞ ᱥᱟᱠᱟᱢ ᱯᱨᱟᱭᱵᱷᱮᱴ ᱠᱳᱢᱯᱟᱱᱤᱭᱟᱜ ᱟᱣᱛᱟ ᱨᱮ ᱛᱟᱦᱮᱱ ᱡᱚᱠᱷᱮᱡ ᱨᱟᱢ ᱚᱵᱚᱛᱟᱨ ᱟᱡ ᱵᱟᱵᱟ ᱫᱚ ᱠᱳᱢᱯᱟᱱᱤ ᱨᱮᱱ ᱠᱟᱹᱢᱤ ᱦᱚᱲ ᱠᱚ ᱫᱟᱠᱟ ᱩᱛᱩᱭ ᱤᱥᱤᱱ ᱟᱠᱚ ᱠᱟᱱ ᱛᱟᱦᱮᱸᱫ᱾ ᱫᱤᱱ ᱫᱤᱱ ᱛᱮ ᱠᱳᱢᱯᱟᱱᱤ ᱴᱷᱮᱱ ᱴᱟᱠᱟ ᱫᱷᱟᱨ ᱦᱟᱛᱟᱣ ᱠᱟᱛᱮ ᱢᱤᱫᱴᱟᱝ ᱢᱟᱨᱮ ᱴᱨᱟᱠ ᱜᱟᱹᱰᱤ ᱠᱤᱨᱤᱧ ᱞᱮᱫᱟ᱾ ᱱᱤᱛᱚᱜ ᱫᱚ ᱯᱮᱭᱟ ᱴᱨᱟᱠ ᱜᱟᱹᱰᱤ ᱨᱮᱱ ᱢᱟᱹᱞᱤᱠ᱾ ᱠᱩᱠᱞᱤ, ᱠᱳᱞᱠᱟᱛᱟ ᱨᱮ ᱢᱤᱫ ᱫᱤᱱ ᱠᱟᱹᱦᱱᱤ ᱨᱮᱭᱟᱜ ᱟᱥᱚᱞ ᱡᱚᱥ ᱫᱚ ᱪᱮᱫ ᱠᱟᱱᱟ? ᱚᱞ ᱥᱚᱫᱚᱨ ᱢᱮ᱾ ᱛᱮᱞᱟ, ᱠᱳᱞᱠᱟᱛᱟ ᱨᱮ ᱢᱤᱫ ᱫᱤᱱ ᱠᱟᱹᱦᱱᱤ ᱨᱮᱱ ᱚᱱᱚᱞᱤᱭᱟᱹ ᱫᱚᱭ ᱦᱩᱭᱩᱜ ᱠᱟᱱᱟ ᱜᱳᱨᱚᱪᱚᱱᱫᱨᱚ ᱢᱩᱨᱢᱩ᱾ ᱠᱟᱹᱦᱱᱤ ᱚᱞ ᱟᱠᱟᱫᱟᱭ ᱪᱮᱫ ᱠᱷᱟᱹᱛᱤᱨ ᱥᱮ ᱱᱚᱣᱟ ᱠᱟᱹᱦᱱᱤ ᱨᱮᱭᱟᱜ ᱡᱚᱥ ᱛᱮᱫ ᱫᱚ ᱞᱟᱛᱟᱨ ᱨᱮᱵᱚᱱ ᱧᱮᱞᱟ᱾ ᱚᱱᱚᱞᱤᱭᱟᱹ ᱠᱳᱞᱠᱟᱛᱟ ᱵᱚᱲᱚ ᱵᱟᱡᱟᱨ ᱨᱮᱭᱟᱜ ᱢᱟᱹᱲᱣᱟᱹᱨᱤ ᱰᱮᱨᱟ ᱨᱮ ᱛᱟᱦᱮᱸ ᱠᱟᱱ ᱞᱮᱢᱯ ᱨᱮᱭᱟᱜ ᱠᱟᱹᱢᱤ ᱫᱚ ᱵᱟᱝ, ᱠᱳᱞᱠᱟᱛᱟ ᱟᱠᱟᱥᱵᱟᱱᱤ ᱨᱮ ᱛᱮᱧᱟᱝ ᱜᱟᱭᱟᱱ ᱨᱮᱠᱚᱨᱰᱤᱝ ᱢᱮᱱᱟᱜᱼᱟ, ᱚᱱᱟ ᱠᱷᱟᱹᱛᱤᱨ᱾ ᱚᱱᱟ ᱰᱮᱨᱟ ᱠᱷᱚᱱ ᱫᱚ ᱨᱮᱠᱚᱨᱰ ᱥᱮᱱᱴᱟᱨ ᱫᱚ ᱥᱩᱨ ᱜᱮᱭᱟ᱾ ᱟᱫᱚ ᱢᱤᱫ ᱫᱤᱱ ᱫᱚ ᱨᱮᱠᱚᱨᱰᱤᱝ ᱪᱟᱞᱟᱜ ᱦᱚᱛᱮᱡ ᱛᱮ ᱥᱮᱛᱟᱜ ᱨᱮ ᱛᱳᱯᱳ ᱠᱟᱛᱮ ᱜᱟᱭᱟᱱ ᱯᱟᱴ ᱜᱮ ᱢᱤᱫ ᱢᱚᱱ ᱛᱮ ᱯᱟᱲᱦᱟᱣᱮᱫ ᱛᱟᱦᱮᱸᱫ᱾ ᱫᱤᱱᱟᱹᱢ ᱦᱤᱞᱳᱜ ᱴᱨᱟᱠ ᱜᱟᱹᱰᱤ ᱛᱮ ᱡᱟᱦᱟᱸ ᱠᱚ ᱡᱤᱱᱤᱥ ᱠᱳᱞᱠᱟᱛᱟ ᱠᱷᱳᱲᱚᱜᱼᱟ, ᱚᱱᱟ ᱫᱚ ᱵᱷᱳᱨ ᱧᱤᱫᱟᱹ ᱠᱷᱚᱱ ᱥᱮᱛᱟᱜ ᱵᱷᱤᱛᱤᱨ ᱛᱮᱜᱮ ᱵᱮᱥᱤᱨ ᱵᱷᱟᱜᱽ᱾ ᱪᱮᱫᱟᱜ ᱥᱮ ᱩᱱ ᱫᱚ ᱵᱟᱡᱟᱨ ᱛᱟᱞᱟ ᱥᱟᱱᱟᱢ ᱰᱟᱦᱟᱨ ᱜᱮ ᱯᱷᱟᱸᱠᱟ ᱛᱟᱦᱮᱱᱟ᱾ ᱚᱱᱚᱞᱤᱭᱟᱹ ᱯᱟᱲᱦᱟᱣᱮᱫ ᱡᱚᱠᱷᱮᱡ ᱢᱤᱫ ᱵᱟᱨ ᱵᱩᱡᱟᱹᱭ ᱴᱨᱟᱠ ᱫᱚ ᱵᱚᱞᱚᱜ ᱠᱟᱱ ᱜᱮᱭᱟ᱾ ᱮᱱᱮᱜᱮ ᱢᱤᱫᱴᱟᱝ ᱛᱤᱨᱤᱞ ᱥᱟᱠᱟᱢ ᱵᱩᱡᱟᱹᱭ ᱴᱨᱟᱠ ᱵᱚᱞᱚᱭᱮᱱᱟ᱾ ᱵᱚᱞᱚ ᱛᱚᱨᱟ ᱵᱟᱨ ᱦᱚᱲᱟᱜ ᱫᱚᱢᱮ ᱡᱳᱨ ᱛᱚᱠᱠᱟ ᱛᱚᱠᱠᱤ ᱟᱸᱡᱚᱢᱚᱜ ᱠᱟᱱᱟ᱾ ᱟᱸᱡᱚᱢ ᱛᱚᱨᱟ ᱫᱩᱣᱟᱹᱨ ᱨᱮ ᱩᱰᱩᱠ ᱠᱟᱛᱮ ᱠᱚᱭᱚᱜ ᱟᱠᱟᱫ ᱠᱤᱱᱟ᱾ ᱚᱱᱟ ᱴᱨᱟᱠ ᱜᱟᱹᱰᱤ ᱵᱷᱤᱛᱨᱤ ᱨᱮ 16-17 ᱵᱚᱪᱷᱚᱨ ᱩᱢᱮᱨ ᱨᱮᱱ ᱢᱤᱫ ᱠᱩᱲᱤ ᱜᱤᱫᱽᱨᱟᱹ ᱫᱩᱲᱩᱵ ᱢᱮᱱᱟᱭᱟ᱾ ᱨᱟᱯᱟᱪᱟᱜ ᱫᱚ ᱩᱱᱤ ᱠᱩᱲᱤ ᱜᱤᱫᱽᱨᱟᱹ ᱱᱤᱭᱮ ᱜᱮ᱾ ᱠᱳᱞᱠᱟᱛᱟ ᱨᱮᱱ ᱩᱱᱤ ᱫᱚ ᱵᱟᱝ ᱫᱚ ᱫᱮᱠᱳ, ᱵᱟᱝ ᱫᱚ ᱵᱤᱦᱟᱹᱨᱤ, ᱵᱟᱝ ᱫᱚ ᱡᱟᱦᱟᱱ, ᱵᱟᱝᱞᱟ ᱦᱤᱱᱫᱤ ᱵᱟᱱᱟᱨ ᱛᱮᱜᱮ ᱦᱩᱠᱨᱟᱹᱣ ᱟᱛᱮᱭ ᱢᱮᱱ ᱮᱫᱟ, "ᱪᱮᱫ ᱯᱮ ᱢᱚᱱᱮ ᱟᱠᱟᱫᱟ, ᱪᱮᱫ ᱯᱮ ᱢᱚᱱᱮ ᱟᱠᱟᱫᱟ? ᱦᱚᱨ ᱠᱷᱚᱱ ᱱᱩᱭ ᱠᱩᱲᱤ ᱜᱤᱫᱽᱨᱟᱹ ᱥᱟᱵ ᱟᱹᱜᱩ ᱠᱟᱛᱮ ᱢᱚᱡᱟ ᱯᱮ ᱢᱟᱨᱟᱣ ᱮᱫᱟ ᱵᱟᱝ? ᱪᱚᱞᱚ ᱛᱷᱟᱱᱟ ᱛᱮ, ᱜᱟᱹᱰᱤ ᱞᱟᱜᱟ ᱤᱫᱤ ᱯᱮ᱾ ᱟᱯᱮ ᱜᱟᱹᱰᱤ ᱞᱟᱜᱟ ᱦᱚᱲ ᱫᱚᱯᱮ ᱱᱚᱝᱠᱟᱱ ᱜᱮᱭᱟ᱾ ᱵᱟᱰᱟᱭᱟᱯᱮ ᱤᱧ ᱫᱚ ᱛᱷᱟᱱᱟ ᱨᱮᱱ ᱦᱚᱲ᱾ ᱪᱚᱞᱚ ᱛᱷᱟᱱᱟ ᱪᱚᱞᱚ᱾ ᱟᱨ ᱡᱩᱫᱤ ᱡᱚᱛᱚ ᱦᱚᱲ ᱵᱟᱝ ᱯᱮ ᱪᱟᱞᱟᱜᱼᱟ, ᱮᱱᱠᱷᱟᱱ ᱠᱩᱲᱤ ᱜᱤᱫᱽᱨᱟᱹ ᱛᱮᱫ ᱯᱷᱮᱰ ᱜᱚᱫ ᱠᱟᱭ ᱯᱮ᱾ ᱫᱤᱱᱤ ᱛᱷᱟᱱᱟ ᱨᱮ ᱡᱚᱢᱟᱭᱮ ᱦᱩᱭᱩᱜᱼᱟ᱾" ᱰᱟᱭᱵᱷᱟᱨ ᱟᱨ ᱢᱤᱫᱴᱟᱝ ᱠᱚᱲᱟ ᱦᱚᱯᱚᱱ ᱛᱟᱞᱟᱨᱮ ᱩᱱᱤ ᱠᱩᱲᱤ ᱜᱤᱫᱽᱨᱟᱹ ᱫᱚ ᱫᱩᱲᱩᱵ ᱢᱮᱱᱟᱭᱟ᱾ ᱢᱤᱫᱴᱟᱝ ᱠᱚᱲᱟ ᱫᱚᱭ ᱢᱮᱱ ᱯᱷᱮᱰ ᱠᱟᱱᱟ᱾ ᱱᱤᱛᱚᱜ ᱫᱷᱟᱹᱵᱤᱡ ᱩᱱᱤ ᱜᱮᱭ ᱞᱟᱹᱲᱦᱟᱹᱭ ᱤᱫᱤᱭᱮᱫᱟ᱾ ᱢᱮᱱ ᱮᱫᱟᱭ, "ᱵᱟᱝ ᱫᱟᱫᱟ, ᱱᱩᱭ ᱫᱚ ᱮᱴᱟᱜ ᱦᱚᱲ ᱫᱚ ᱵᱟᱝ ᱠᱟᱱᱟᱭ, ᱚᱲᱟᱜ ᱦᱚᱲ ᱜᱮ ᱠᱳᱞᱠᱟᱛᱟ ᱧᱮᱧᱮᱞᱮ ᱦᱮᱡ ᱟᱠᱟᱱᱟ᱾ ᱩᱱᱤ ᱫᱚ ᱱᱩᱠᱩ ᱥᱟᱱᱛᱟᱲ ᱧᱮᱞ ᱛᱮᱜᱮᱭ ᱵᱩᱡᱽ ᱟᱠᱟᱫᱟ ᱰᱤᱦᱟᱹᱛ ᱨᱮᱱ ᱦᱚᱲ ᱠᱟᱱᱟ ᱠᱚ, ᱚᱱᱟᱛᱮ ᱡᱳᱨ ᱜᱮ ᱫᱷᱚᱢᱠᱟᱣ ᱦᱚᱸᱭ ᱮᱦᱚᱵ ᱟᱠᱟᱫᱟ᱾ ᱢᱮᱱ ᱮᱫᱟᱭ, 'ᱵᱟᱦ, ᱵᱮᱥ ᱵᱚᱠᱟ ᱯᱮ ᱥᱟᱡᱟᱣᱤᱧ ᱠᱟᱱᱟ ᱛᱷᱚ, ᱚᱲᱟᱜ ᱨᱮᱱ ᱦᱚᱲ ᱵᱟᱝ᱾ ᱟᱯᱮ ᱫᱚ ᱫᱤᱱᱤ ᱱᱤᱛᱚᱜ ᱜᱮ ᱴᱨᱟᱠ ᱠᱷᱚᱱ ᱯᱷᱮᱰ ᱜᱚᱫ ᱠᱟᱭ ᱯᱮ, ᱛᱷᱟᱱᱟᱧ ᱤᱫᱤᱭᱮᱭᱟ᱾ ᱟᱯᱮ ᱦᱚᱸ ᱡᱚᱛᱚ ᱞᱟᱝ ᱥᱟᱢᱵᱟᱣᱮᱫ ᱯᱮᱭᱟ ᱱᱟᱦᱟᱜ᱾'" ᱟᱡ ᱵᱩᱡᱽ ᱛᱮᱫᱚ ᱱᱩᱠᱩ ᱠᱚᱲᱟ ᱠᱚ ᱚᱠᱟ ᱠᱷᱚᱱ ᱪᱚᱝ ᱱᱩᱭ ᱠᱩᱲᱤ ᱜᱤᱫᱽᱨᱟᱹ ᱠᱚ ᱥᱟᱵ ᱵᱟᱝᱠᱷᱟᱱ ᱠᱚ ᱟᱹᱛᱠᱤᱨ ᱟᱹᱜᱩ ᱟᱠᱟᱫᱮᱭᱟ᱾ ᱴᱨᱟᱠ ᱰᱟᱭᱵᱷᱟᱨ ᱛᱚ, ᱚᱱᱟᱛᱮ ᱫᱷᱚᱢᱠᱟᱣ ᱢᱚᱛᱚ ᱫᱚ ᱵᱟᱝ, ᱵᱟᱝ ᱠᱚ ᱯᱷᱮᱰᱮ ᱠᱟᱱᱛᱮ ᱴᱨᱟᱠ ᱫᱩᱣᱟᱹᱨ ᱨᱮᱭᱟᱜ ᱥᱤᱞᱯᱤᱧ ᱡᱷᱤᱡ ᱜᱮᱭ ᱠᱮᱰᱮᱡ ᱠᱟᱱᱟ᱾ ᱟᱨ ᱩᱱᱤ ᱯᱷᱮᱰ ᱟᱠᱟᱱ ᱥᱟᱱᱛᱟᱲ ᱠᱚᱲᱟ ᱫᱚᱭ ᱢᱮᱱ ᱮᱫᱟ, "ᱜᱟᱹᱰᱤ ᱠᱷᱚᱱ ᱚᱪᱚᱜ ᱜᱚᱫᱚᱜ ᱢᱮ, ᱢᱮᱱᱟᱢ ᱢᱮᱱᱛᱮ ᱜᱮᱞᱮ ᱮᱢ ᱜᱚᱫ ᱟᱢᱟ ᱥᱮ ᱪᱮᱫ? ᱱᱤᱡᱮᱨ ᱢᱤᱥᱨᱟ ᱠᱳᱞᱠᱟᱛᱟ ᱧᱮᱧᱮᱞᱮ ᱦᱮᱡ ᱟᱠᱟᱱᱟ ᱟᱨ ᱟᱢ ᱫᱚ ᱦᱮᱨᱤ ᱯᱷᱮᱨᱤ ᱠᱟᱛᱷᱟ ᱢᱮᱱ ᱞᱟᱡᱟᱣ ᱵᱟᱢ ᱟᱹᱭᱠᱟᱹᱣ ᱮᱫᱟ?" ᱜᱟᱹᱰᱤ ᱵᱷᱤᱛᱨᱤ ᱨᱮᱱ ᱠᱚᱲᱟ ᱠᱤᱱ ᱥᱟᱱᱛᱟᱲᱤ ᱛᱮᱠᱤᱱ ᱨᱚᱲ ᱠᱮᱫᱟ, "ᱟᱹᱰᱤ ᱢᱩᱥᱠᱤᱞ ᱨᱮᱵᱚᱱ ᱯᱟᱲᱟᱣᱮᱱ ᱫᱚᱭᱟ᱾" ᱱᱚᱣᱟ ᱥᱟᱱᱛᱟᱲᱤ ᱨᱚᱲ ᱟᱸᱡᱚᱢ ᱛᱚᱨᱟ ᱚᱱᱚᱞᱤᱭᱟᱹ ᱫᱚᱭ ᱠᱩᱞᱤ ᱠᱮᱫ ᱠᱚᱣᱟ, "ᱫᱟᱫᱟ, ᱪᱮᱫ ᱪᱤᱠᱟᱹᱭᱮᱱᱟ?" ᱢᱮᱱ ᱠᱮᱫᱟ ᱠᱚ, "ᱟᱨ ᱟᱞᱚᱢ ᱞᱟᱹᱭᱟ ᱵᱚᱭᱦᱟ, ᱟᱞᱮ ᱫᱚ ᱢᱮᱫᱽᱱᱤᱯᱩᱨ ᱡᱮᱞᱟ ᱨᱮᱭᱟᱜ ᱞᱮᱢᱯ ᱠᱷᱚᱱ ᱞᱮ ᱦᱤᱡᱩᱜ ᱠᱟᱱᱟ᱾ ᱱᱚᱰᱮ ᱜᱮ ᱛᱤᱨᱤᱞ ᱥᱟᱠᱟᱢ ᱞᱮ ᱟᱹᱜᱩ ᱟᱠᱟᱫᱟ ᱟᱨ ᱱᱩᱭ ᱵᱩᱦᱤᱱ ᱫᱚ ᱱᱤᱡᱮᱨ ᱢᱤᱥᱨᱟᱧ ᱠᱳᱞᱠᱟᱛᱟ ᱧᱮᱧᱮᱞᱮ ᱟᱹᱜᱩ ᱟᱠᱟᱫᱮᱭᱟ᱾ ᱡᱚᱠᱷᱚᱱ ᱞᱮᱢᱯ ᱨᱮᱭᱟᱜ ᱜᱟᱹᱰᱤ ᱪᱟᱞᱟᱜ ᱠᱟᱱᱟ, ᱪᱚᱞᱚ ᱠᱳᱞᱠᱟᱛᱟᱢ ᱧᱮᱞ ᱟᱹᱜᱩᱭᱟ᱾ ᱜᱟᱹᱰᱤ ᱥᱮᱱ ᱠᱟᱛᱮ ᱨᱩᱣᱟᱹᱲᱚᱜᱼᱟ, ᱵᱷᱟᱲᱟ ᱦᱚᱸ ᱵᱟᱝ ᱞᱟᱜᱟᱜᱼᱟ ᱟᱨ ᱰᱟᱭᱵᱷᱟᱨ ᱦᱚᱸ ᱥᱟᱱᱛᱟᱲ ᱠᱟᱱ ᱜᱮᱭᱟᱭ᱾ ᱟᱨ ᱱᱩᱭ ᱪᱤᱞᱤ ᱥᱩᱴᱤᱡ ᱪᱚ ᱵᱟᱵᱟ ᱢᱮᱢᱮᱱ ᱠᱟᱱᱟᱭ, ᱱᱩᱭ ᱠᱩᱲᱤ ᱦᱚᱯᱚᱱ ᱫᱚ ᱚᱠᱟ ᱠᱷᱚᱱ ᱪᱚᱯᱮ ᱟᱹᱛᱠᱤᱨ ᱟᱹᱜᱩᱣᱮ ᱠᱟᱱᱟ, ᱫᱤᱱᱤ ᱛᱷᱟᱱᱟ ᱨᱮ ᱡᱚᱢᱟᱭᱮ ᱦᱩᱭᱩᱜᱼᱟ᱾ ᱟᱹᱰᱤ ᱡᱳᱨᱮᱫᱟ, ᱵᱷᱟᱨᱤ ᱢᱩᱥᱠᱤᱞ᱾ ᱟᱭᱢᱟ ᱜᱮ ᱯᱤᱸᱰᱟᱹ ᱨᱮᱠᱚ ᱫᱩᱲᱩᱵ ᱟᱠᱟᱱᱟ, ᱰᱟᱦᱟᱨ ᱫᱷᱟᱨᱮ ᱫᱚᱠᱟᱱ ᱠᱚᱨᱮ ᱪᱟ ᱠᱚ ᱧᱩᱧᱩ ᱠᱟᱱᱟ, ᱢᱮᱱᱠᱷᱟᱱ ᱚᱠᱚᱭ ᱦᱚᱸ ᱱᱩᱠᱩᱣᱟᱜ ᱡᱷᱟᱢᱮᱞᱟ ᱢᱮᱴᱟᱣ ᱫᱚ ᱵᱟᱝ ᱠᱚ ᱥᱩᱨᱩᱜ ᱠᱟᱱᱟ᱾ ᱵᱟᱝ ᱫᱚ ᱠᱳᱞᱠᱟᱛᱟ ᱵᱟᱡᱟᱨ ᱦᱚᱛᱮᱛᱮ, ᱵᱟᱝ ᱫᱚ ᱢᱚᱱᱮᱭᱮᱫ ᱚᱠᱚᱭ ᱡᱷᱟᱢᱮᱞᱟ ᱨᱮᱭ ᱡᱷᱟᱹᱞᱤ, ᱵᱟᱝ ᱫᱚ ᱵᱟᱡᱟᱨ ᱥᱟᱦᱟᱨ ᱨᱮᱭᱟᱜ ᱥᱚᱵᱷᱟᱵ ᱜᱮ ᱱᱚᱝᱠᱟ᱾ ᱱᱚᱣᱟ ᱡᱷᱟᱢᱮᱞᱟ ᱫᱚ ᱞᱟᱦᱟ ᱨᱮᱜᱮ ᱢᱩᱪᱟᱹᱫ ᱠᱚᱜᱼᱟ, ᱢᱮᱱᱠᱷᱟᱱ ᱩᱱᱤ ᱠᱩᱲᱤ ᱜᱤᱫᱽᱨᱟᱹ ᱱᱩᱱᱟᱹᱜ ᱮ ᱵᱚᱛᱚᱨ ᱟᱠᱟᱱᱟ, ᱨᱚᱲ ᱵᱚᱛᱚᱨ ᱵᱚᱱᱫᱚ ᱟᱠᱟᱱ ᱞᱮᱠᱟᱭ ᱛᱷᱤᱨ ᱠᱮᱠᱞᱮᱥᱮᱫ ᱩᱛᱟᱹᱨ ᱟᱠᱟᱱᱟ᱾ ᱧᱮᱞ ᱟᱨ ᱵᱩᱡᱽ ᱠᱟᱛᱮ ᱚᱱᱚᱞᱤᱭᱟᱹ ᱢᱮᱛᱟ ᱠᱚ ᱠᱟᱱᱟ, ᱜᱟᱹᱰᱤ ᱠᱷᱚᱱ ᱠᱩᱲᱤ ᱜᱤᱫᱽᱨᱟᱹ ᱫᱚ ᱟᱞᱚᱯᱮ ᱯᱷᱮᱰᱮᱭᱟ᱾ ᱩᱱᱤᱭᱟᱜ ᱛᱟᱹᱨᱤᱯ ᱧᱮᱞ ᱠᱟᱛᱮ ᱚᱱᱚᱞᱤᱭᱟᱹᱣᱟᱜ ᱢᱟᱭᱟᱝ ᱫᱚ ᱞᱚᱞᱚ ᱜᱚᱫ ᱮᱱ ᱛᱟᱭᱟ᱾ ᱦᱚᱲᱢᱚ ᱨᱮᱭᱟᱜ ᱩᱵ ᱦᱟᱨᱛᱟ ᱥᱤᱨᱥᱤᱨᱟᱹᱜ ᱠᱟᱱ ᱛᱩᱞᱩᱡ ᱮ ᱢᱮᱛᱟᱭ ᱠᱟᱱᱟ, ᱦᱮᱸᱫᱟ ᱦᱳ, ᱟᱢᱨᱮᱱ ᱫᱚ ᱢᱤᱥᱨᱟ ᱫᱚ ᱦᱮᱱᱟᱜ ᱠᱚᱣᱟ ᱥᱮ ᱵᱟᱝ? ᱞᱟᱡᱟᱣ ᱢᱟᱹᱱ ᱥᱚᱱᱢᱟᱱ ᱫᱚ ᱦᱮᱱᱟᱜ ᱛᱟᱢᱟ ᱥᱮ ᱵᱟᱝ? ᱢᱤᱥᱨᱟ ᱠᱳᱞᱠᱟᱛᱟ ᱧᱮᱧᱮᱞ ᱠᱚ ᱟᱹᱜᱩ ᱟᱠᱟᱫᱮᱭᱟ, ᱚᱱᱟ ᱛᱮᱫᱚ ᱟᱫᱚ ᱟᱢ ᱫᱚ ᱪᱮᱫ? ᱟᱨ ᱪᱮᱫ ᱨᱮᱱᱟᱜ ᱜᱮ ᱵᱟᱝ ᱫᱷᱟᱨᱟᱣ ᱟᱠᱟᱫ ᱞᱮᱠᱟ ᱫᱟᱯᱚᱴ ᱮᱢ ᱩᱫᱩᱜ ᱟᱞᱮ ᱠᱟᱱᱟ᱾ ᱟᱢ ᱥᱟᱶ ᱫᱚ ᱪᱮᱫ ᱥᱟᱹᱜᱟᱹᱭ ᱜᱮ ᱵᱟᱹᱱᱩᱜ ᱛᱟᱞᱮᱭᱟ᱾ ᱟᱢ ᱫᱚ ᱦᱚᱨ ᱧᱮᱞ ᱡᱚᱝ ᱢᱮ᱾ ᱚᱱᱠᱟᱱ ᱠᱟᱛᱷᱟ ᱟᱸᱡᱚᱢ ᱠᱟᱛᱮ ᱦᱚᱸ ᱵᱟᱭ ᱫᱟᱣ ᱞᱮᱱᱟ, ᱵᱚᱨᱚᱱᱪᱚ ᱰᱷᱤᱞᱣᱟᱹᱝ ᱢᱟᱪᱷᱟ ᱠᱟᱛᱮ ᱜᱟᱹᱰᱤ ᱥᱤᱞᱯᱤᱧ ᱨᱮᱭᱟᱜ ᱦᱟᱹᱲᱠᱟᱹᱲ ᱡᱷᱤᱡ ᱜᱮᱭ ᱠᱮᱲᱮᱜ ᱠᱟᱱᱟ᱾ ᱟᱪᱠᱟ ᱵᱚᱦᱚᱜ ᱨᱮ ᱫᱤᱥᱟᱹ ᱦᱮᱡ ᱜᱚᱫ ᱟᱫᱮᱛᱮ ᱢᱮᱱ ᱜᱚᱫ ᱠᱮᱫᱟ, "ᱴᱷᱤᱠ ᱜᱮᱭᱟ, ᱦᱟᱯᱮ ᱱᱚᱰᱮ 3 ᱢᱤᱱᱤᱴ ᱛᱤᱸᱜᱚᱱ ᱯᱮ, ᱚᱲᱟᱜ ᱢᱟᱹᱞᱤᱠᱤᱧ ᱦᱚᱦᱚ ᱟᱹᱜᱩ ᱞᱮᱜᱮ, ᱤᱱᱟᱹ ᱛᱟᱭᱚᱢ ᱡᱟ ᱦᱩᱭᱩᱜᱼᱟ᱾" ᱟᱹᱴᱩᱯᱟᱹᱴᱩ ᱥᱮᱱ ᱠᱟᱛᱮ ᱚᱲᱟᱜ ᱢᱟᱹᱞᱤᱠᱮ ᱞᱟᱹᱭ ᱵᱩᱡᱷᱟᱹᱣ ᱟᱫᱮᱭᱟ ᱠᱷᱟᱱ ᱟᱡ ᱫᱚᱭ ᱡᱚᱢᱮᱫ ᱛᱟᱦᱮᱱ ᱛᱮ ᱟᱡ ᱨᱮᱱ ᱢᱤᱫᱴᱟᱝ ᱦᱚᱲᱮ ᱵᱷᱮᱡᱟ ᱠᱮᱫᱮ ᱛᱮ ᱞᱚᱜᱚᱱ ᱠᱤᱱ ᱦᱮᱡ ᱮᱱᱟ᱾ ᱦᱮᱡ ᱛᱚᱨᱟ ᱠᱚ ᱞᱟᱹᱭᱟᱫ ᱠᱤᱱᱟ, ᱵᱟᱝᱢᱟ ᱟᱵᱮᱱ ᱦᱤᱡᱩᱜ ᱧᱮᱞᱛᱮ ᱩᱱᱤ ᱦᱚᱲ ᱫᱚ ᱟᱹᱴᱩᱯᱟᱹᱴᱩᱭ ᱫᱟᱹᱲ ᱠᱮᱫᱟ᱾ ᱚᱲᱟᱜ ᱢᱟᱹᱞᱤᱠ ᱨᱮᱱ ᱦᱮᱡ ᱦᱚᱲᱮ ᱢᱮᱱ ᱠᱮᱫᱟ, ᱩᱱᱠᱩ ᱫᱚᱠᱚ ᱦᱩᱭᱩᱜ ᱠᱟᱱᱟ ᱟᱹᱰᱤ ᱵᱟᱹᱲᱤᱡ ᱦᱚᱲ᱾ ᱩᱱᱠᱩ ᱦᱚᱲᱟᱜ ᱫᱚ ᱟᱹᱰᱤ ᱢᱟᱨᱟᱝ ᱫᱚᱞ ᱥᱮ ᱡᱷᱟᱹᱞᱤ ᱵᱮᱱᱟᱣ ᱢᱮᱱᱟᱜ ᱛᱟᱠᱚᱣᱟ᱾ ᱠᱩᱲᱤ ᱦᱚᱯᱚᱱ ᱟᱹᱛᱠᱤᱨ ᱥᱮ ᱵᱷᱩᱞᱟᱹᱣ ᱤᱫᱤ ᱠᱟᱛᱮ ᱮᱴᱟᱜ ᱨᱮᱠᱚ ᱟᱹᱠᱷᱨᱤᱧ ᱠᱚᱣᱟ ᱦᱟᱡᱟᱨ ᱦᱟᱡᱟᱨ ᱴᱟᱠᱟ ᱵᱚᱫᱚᱞ ᱛᱮ, ᱟᱨ ᱚᱸᱰᱮ ᱠᱷᱚᱱ ᱥᱟᱴ ᱢᱮᱱᱛᱮ ᱨᱩᱣᱟᱹᱲ ᱦᱤᱡᱩᱜ ᱨᱮᱭᱟᱜ ᱡᱟᱦᱟᱱ ᱰᱟᱦᱟᱨ ᱫᱚ ᱵᱟᱝ ᱠᱚ ᱧᱟᱢ ᱫᱟᱲᱮᱭᱟᱜᱼᱟ᱾ ᱡᱩᱣᱟᱹᱱ ᱦᱚᱲᱢᱚ ᱨᱮᱭᱟᱜ ᱫᱟᱲᱮ ᱟᱨ ᱨᱟᱥᱟ ᱨᱚᱰᱚᱡ ᱪᱟᱵᱟ ᱠᱟᱛᱮ ᱢᱤᱫ ᱫᱤᱱ ᱦᱤᱞᱳᱜ ᱰᱟᱦᱟᱨ ᱛᱮᱠᱚ ᱴᱷᱮᱞᱟᱣ ᱩᱰᱩᱝ ᱜᱚᱫ ᱠᱟᱠᱚᱣᱟ᱾ ᱟᱫᱚ ᱟᱯᱟᱱ ᱟᱹᱯᱤᱱ ᱠᱟᱹᱢᱤ ᱠᱚ ᱪᱟᱞᱟᱣᱮᱱᱟ ᱩᱱᱠᱩ ᱦᱚᱸ, ᱟᱨ ᱚᱱᱚᱞᱤᱭᱟᱹ ᱦᱚᱸ ᱜᱟᱭᱟᱱ ᱨᱮᱠᱚᱨᱰᱤᱝ ᱞᱟᱹᱜᱤᱫ ᱮ ᱪᱟᱞᱟᱣᱮᱱᱟ᱾ ᱩᱱᱠᱩ ᱴᱷᱮᱱ ᱠᱷᱚᱱ ᱪᱷᱟᱯᱟᱰᱟᱜ ᱛᱟᱭᱚᱢ ᱩᱱᱠᱩᱣᱟᱜ ᱢᱩᱪᱟᱹᱫ ᱠᱷᱚᱵᱚᱨ ᱵᱟᱰᱟᱭ ᱞᱟᱹᱜᱤᱫ ᱢᱚᱱᱮᱨᱮ ᱟᱹᱰᱤ ᱡᱳᱨ ᱥᱟᱱᱟ ᱛᱟᱦᱮᱸᱭᱮᱱ ᱛᱟᱭᱟ᱾ ᱴᱷᱤᱠᱟᱹᱱᱟ ᱵᱟᱝ ᱵᱟᱰᱟᱭ ᱠᱷᱟᱹᱛᱤᱨ ᱚᱱᱟ ᱥᱟᱱᱟ ᱚᱱᱚᱞᱤᱭᱟᱹ ᱚᱱᱛᱚᱨ ᱰᱤᱸᱰᱟᱹ ᱨᱮᱭᱟᱜ ᱢᱤᱫ ᱠᱚᱪᱟ ᱨᱮ ᱡᱟᱞᱟᱫ ᱜᱮ ᱛᱟᱦᱮᱸᱭᱮᱱᱟ᱾ ᱠᱳᱞᱠᱟᱛᱟ ᱠᱷᱚᱱ ᱨᱩᱣᱟᱹᱲ ᱠᱟᱛᱮ ᱱᱚᱣᱟ ᱦᱟᱦᱟᱲᱟᱜ ᱥᱟᱹᱨᱤᱱ ᱜᱷᱚᱴᱚᱱᱟ ᱨᱮᱭᱟᱜ ᱠᱟᱹᱦᱱᱤ ᱟᱭᱢᱟ ᱜᱟᱛᱮ ᱠᱚᱴᱷᱮᱱ ᱞᱟᱹᱭ ᱵᱟᱲᱟ ᱠᱟᱛᱮ ᱦᱚᱸ ᱢᱚᱱᱮ ᱫᱷᱤᱨᱯᱩᱨ ᱵᱟᱭ ᱵᱩᱡᱷᱟᱹᱣ ᱞᱮᱫ ᱛᱮ ᱱᱚᱣᱟ ᱜᱷᱚᱴᱚᱱᱟ ᱪᱮᱛᱟᱱ ᱢᱤᱫᱴᱟᱝ ᱠᱟᱹᱦᱱᱤ ᱜᱮ ᱚᱞ ᱠᱮᱫᱟ᱾ ᱯᱟᱞᱮᱱ ᱢᱮᱫᱽᱱᱤᱯᱩᱨ ᱨᱮᱱ ᱩᱱᱠᱩ ᱥᱟᱱᱛᱟᱲ ᱵᱚᱭᱦᱟ ᱵᱩᱦᱤᱱ ᱡᱟᱦᱟᱸ ᱛᱤᱥ ᱱᱚᱣᱟ ᱠᱟᱹᱦᱱᱤ ᱜᱮᱭ ᱦᱤᱨᱤ ᱛᱤᱭᱳᱜ ᱠᱚ᱾ ᱟᱨ ᱱᱚᱣᱟ ᱠᱟᱹᱦᱱᱤ ᱛᱟᱞᱟ ᱯᱟᱹᱴᱷᱩᱣᱟᱹ ᱠᱚᱴᱷᱮᱱ ᱪᱮᱸᱜᱷᱟᱣ ᱥᱟᱸᱫᱮᱥ ᱦᱚᱸᱭ ᱵᱷᱮᱡᱟ ᱟᱠᱟᱫᱟ᱾ ᱚᱱᱚᱞᱤᱭᱟᱹ ᱫᱚ ᱥᱟᱱᱟᱢ ᱦᱚᱲ, ᱵᱟᱦᱨᱮ ᱫᱤᱥᱚᱢ ᱟᱨ ᱵᱟᱦᱨᱮ ᱨᱮᱱ ᱦᱚᱲ ᱞᱟᱹᱭᱛᱮ ᱥᱟᱸᱫᱮᱥ ᱮ ᱮᱢ ᱟᱠᱟᱱᱟ᱾ ᱟᱨ ᱡᱟᱛᱮ ᱚᱠᱚᱭ ᱦᱚᱸ ᱱᱚᱝᱠᱟ ᱵᱷᱩᱞ ᱵᱟᱝ ᱠᱚ ᱠᱚᱨᱟᱣ ᱟᱨ ᱱᱚᱝᱠᱟᱱ ᱫᱚᱥᱟ ᱦᱩᱭ ᱞᱮᱱᱠᱷᱟᱱ ᱪᱮᱫ ᱞᱮᱠᱟᱛᱮ ᱨᱚᱯᱷᱟ ᱧᱟᱢᱚᱜᱼᱟ, ᱚᱱᱟ ᱦᱚᱸᱭ ᱞᱟᱹᱭ ᱥᱚᱫᱚᱨ ᱟᱠᱟᱫᱟ᱾ ᱢᱤᱫ ᱠᱟᱛᱷᱟ ᱛᱮ ᱢᱮᱱ ᱜᱟᱱᱚᱜᱼᱟ, ᱚᱱᱚᱞᱤᱭᱟᱹ ᱜᱳᱨᱚᱪᱚᱱᱫᱨᱚ ᱢᱩᱨᱢᱩᱣᱟᱜ ᱚᱞ ᱠᱳᱞᱠᱟᱛᱟ ᱨᱮ ᱢᱤᱫ ᱫᱤᱱ ᱠᱟᱹᱦᱱᱤ ᱛᱟᱞᱟᱛᱮ ᱪᱮᱸᱜᱷᱟ ᱥᱟᱸᱫᱮᱥ ᱮ ᱥᱚᱫᱚᱨ ᱟᱠᱟᱫ ᱵᱚᱱᱟ᱾ ᱱᱚᱣᱟ ᱠᱟᱹᱦᱱᱤ ᱨᱮᱭᱟᱜ ᱡᱚᱥ ᱫᱚ ᱱᱚᱣᱟ ᱜᱮ, ᱡᱟᱛᱮ ᱱᱚᱣᱟ ᱯᱟᱲᱦᱟᱣ ᱠᱟᱛᱮ ᱵᱚᱱ ᱪᱮᱸᱜᱷᱟᱜ ᱢᱟ ᱢᱮᱱᱛᱮ᱾ ᱟᱹᱛᱷᱟᱹᱣᱲᱤ ᱦᱚᱲ ᱵᱟᱝ ᱵᱤᱥᱟᱹᱥ ᱠᱟᱛᱮ, ᱵᱚᱛᱚᱨ ᱵᱟᱝ ᱠᱟᱛᱮ ᱪᱤᱠᱟᱹᱛᱮ ᱫᱚᱵᱚᱱ ᱨᱚᱯᱷᱟᱜᱼᱟ ᱱᱚᱝᱠᱟᱱ ᱢᱩᱦᱤᱢ ᱨᱮᱵᱚᱱ ᱯᱟᱲᱟᱣ ᱞᱮᱱᱠᱷᱟᱱ, ᱚᱱᱟ ᱟᱹᱰᱤ ᱱᱟᱯᱟᱭ ᱥᱟᱺᱦᱤᱡ ᱱᱚᱣᱟ ᱠᱳᱞᱠᱟᱛᱟ ᱨᱮ ᱢᱤᱫ ᱫᱤᱱ ᱠᱟᱹᱦᱱᱤ ᱛᱟᱞᱟᱛᱮᱭ ᱞᱟᱹᱭ ᱥᱚᱫᱚᱨ ᱟᱠᱟᱫ ᱵᱚᱱᱟ᱾ ᱠᱩᱠᱞᱤ, ᱠᱟᱨᱟᱢ ᱰᱟᱹᱨ ᱠᱟᱹᱦᱱᱤ ᱨᱮᱭᱟᱜ ᱟᱥᱚᱞ ᱛᱮᱛᱮᱫ ᱫᱚ ᱪᱮᱫ ᱠᱟᱱᱟ? ᱛᱮᱞᱟ, ᱢᱟᱱᱤᱠ ᱪᱟᱸᱫᱽ ᱜᱚᱢᱠᱮᱭᱟᱜ ᱚᱞ ᱠᱟᱨᱟᱢ ᱰᱟᱹᱨ ᱠᱟᱹᱦᱱᱤ ᱨᱮ ᱥᱚᱱᱟ ᱟᱨ ᱪᱟᱹᱢᱯᱟᱹᱭ ᱵᱟᱱᱟᱨ ᱵᱚᱭᱦᱟ ᱦᱟᱜ ᱴᱩᱣᱟᱹᱨ ᱢᱩᱦᱤᱢ ᱨᱮᱭᱟᱜ ᱠᱟᱛᱷᱟ ᱚᱞ ᱦᱮᱱᱟᱜᱼᱟ᱾ ᱥᱚᱱᱟ ᱟᱨ ᱪᱟᱹᱢᱯᱟᱹᱭᱟᱜ ᱵᱚᱭᱦᱟ ᱫᱩᱞᱟᱹᱲ ᱥᱮ ᱢᱟᱭᱟ ᱨᱮᱭᱟᱜ ᱠᱟᱛᱷᱟ ᱚᱞ ᱦᱮᱱᱟᱜᱼᱟ ᱱᱚᱣᱟ ᱠᱟᱹᱦᱱᱤ ᱨᱮᱫᱚ᱾ ᱟᱹᱠᱤᱱ ᱠᱟᱹᱴᱤᱡ ᱛᱟᱦᱮᱱ ᱨᱮᱜᱮ ᱮᱸᱜᱟᱛ ᱟᱯᱟᱛ ᱫᱩᱞᱟᱹᱲ ᱟᱸᱡᱮᱫ ᱟᱠᱟᱱ ᱛᱟᱹᱠᱤᱱᱟ᱾ ᱩᱱᱫᱚ ᱥᱚᱱᱟ ᱜᱮᱛᱟᱭ ᱪᱟᱹᱢᱯᱟᱹᱭ ᱥᱮ ᱠᱟᱨᱟᱢ ᱰᱟᱹᱨ ᱨᱮᱱ ᱦᱤᱨᱞᱟᱹ᱾ ᱩᱱᱤ ᱨᱮᱜᱮ ᱛᱟᱭ ᱡᱚᱛᱚ ᱟᱥᱟ ᱵᱷᱚᱨᱥᱟ᱾ ᱚᱱᱟ ᱛᱮᱜᱮ ᱛᱚ ᱡᱚᱠᱷᱚᱱ ᱥᱚᱱᱟ ᱞᱟᱹᱜᱤᱫ ᱯᱮᱲᱟ ᱠᱚ ᱢᱮᱱ ᱠᱮᱫ ᱠᱷᱟᱱ, ᱥᱚᱱᱟ ᱫᱚ ᱟᱡ ᱦᱚᱯᱚᱱ ᱵᱟᱭ ᱢᱮᱛᱟ ᱫᱮᱭᱟ, "ᱦᱚᱯᱚᱱ ᱵᱟ, ᱯᱮᱲᱟ ᱠᱟᱛᱷᱟ ᱫᱚ ᱢᱩᱪᱟᱹᱫ ᱠᱟᱜ ᱯᱮ᱾ ᱪᱟᱹᱢᱯᱟᱹᱭ ᱵᱟᱹᱵᱩᱭ ᱠᱟᱹᱴᱤᱡ ᱜᱮᱭᱟ, ᱪᱤᱠᱟᱹᱛᱮ ᱱᱩᱭ ᱵᱟᱹᱜᱤ ᱠᱟᱛᱮ ᱤᱧ ᱪᱟᱞᱟᱜᱼᱟ?" ᱥᱚᱱᱟ ᱫᱚ ᱪᱟᱹᱢᱯᱟᱹᱭ ᱨᱮᱱ ᱜᱚ ᱵᱟᱵᱟ ᱵᱟᱱᱟᱨ ᱠᱟᱱᱟᱭ᱾ ᱚᱱᱟ ᱢᱟᱭᱟ ᱛᱮ ᱩᱱᱤ ᱫᱚ ᱪᱤᱠᱟᱹ ᱟᱭᱟᱜ ᱜᱷᱟᱨᱚᱸᱡᱽ ᱮ ᱛᱚᱞᱟ? ᱚᱠᱚᱭ ᱦᱤᱞᱟᱹ ᱨᱮ ᱵᱟᱹᱜᱤ ᱟᱭᱟ? ᱚᱱᱟ ᱠᱚ ᱜᱩᱱᱤ ᱵᱷᱟᱹᱵᱤ ᱠᱟᱛᱮ ᱵᱟᱝ ᱮ ᱵᱟᱯᱞᱟᱜᱼᱟ ᱨᱮᱭᱟᱜ ᱮ ᱵᱷᱟᱹᱵᱤ ᱠᱮᱫᱟ᱾ ᱟᱭᱳ ᱵᱟᱵᱟ ᱵᱮᱜᱚᱨ ᱡᱤᱭᱚᱱ ᱱᱚᱨᱚᱠ ᱞᱮᱠᱟᱜᱮ᱾ ᱮᱱᱛᱮ ᱨᱮᱦᱚᱸ ᱱᱚᱣᱟ ᱱᱚᱨᱚᱠ ᱨᱮᱜᱮ ᱠᱤᱱ ᱛᱟᱦᱮᱸᱭᱮᱱᱟ᱾ ᱥᱚᱱᱟ ᱠᱟᱹᱠᱤ ᱛᱮᱫ ᱟᱹᱰᱤᱭᱮ ᱠᱟᱹᱢᱤ ᱦᱚᱪᱚᱭᱮᱭᱟ, ᱡᱚᱛᱚᱣᱟᱜ ᱮ ᱟᱲᱟᱜ ᱜᱤᱰᱤᱭᱮᱭᱟ᱾ ᱟᱡ ᱫᱚ ᱪᱮᱫ ᱦᱚᱸ ᱵᱟᱝ ᱮ ᱠᱟᱹᱢᱤᱭᱟ᱾ ᱠᱟᱹᱢᱤ ᱠᱟᱛᱮ ᱦᱚᱸ ᱟᱨᱦᱚᱸᱭ ᱠᱚᱪᱞᱚᱱᱮᱭᱟ᱾ ᱚᱱᱠᱟᱜᱮ ᱢᱤᱫ ᱫᱤᱱ ᱫᱚ ᱥᱟᱦᱟᱱ ᱟᱹᱜᱩᱭ ᱥᱮᱱ ᱞᱮᱱᱟ ᱟᱨ ᱜᱟᱛᱮ ᱠᱚᱠᱚ ᱵᱟᱹᱜᱤᱭᱟᱫᱮᱭᱟ, ᱵᱤᱞᱚᱢᱮᱱᱟ᱾ ᱟᱡ ᱠᱟᱹᱠᱤ ᱫᱚ ᱫᱚᱢᱮᱭ ᱮᱜᱮᱨᱮᱫ ᱛᱮ ᱪᱟᱹᱢᱯᱟᱹᱭ ᱫᱚ ᱥᱟᱦᱟᱱ ᱫᱟᱨᱟᱢᱮ ᱥᱮᱱ ᱟᱠᱟᱱᱟ ᱥᱚᱱᱟ ᱴᱷᱮᱱ᱾ ᱤᱱ ᱩᱰᱤᱡ ᱜᱤᱫᱽᱨᱟᱹ ᱥᱟᱦᱟᱱᱮ ᱪᱟᱯᱚ ᱵᱟᱲᱟᱭᱮᱫᱟ, ᱟᱡ ᱞᱮᱠ ᱫᱚᱭ ᱜᱚᱲᱚᱣᱟᱭ ᱠᱟᱱᱟ᱾ ᱟᱭᱳ ᱵᱟᱵᱟ ᱵᱮᱜᱚᱨ ᱱᱚᱣᱟ ᱫᱷᱟᱹᱨᱛᱤ ᱨᱮ ᱛᱟᱦᱮᱸ ᱫᱚ ᱱᱚᱨᱚᱠ ᱵᱟᱨᱟᱵᱟᱨᱤ᱾ ᱟᱭᱳ ᱵᱟᱵᱟ ᱡᱟᱸᱜᱟ ᱫᱷᱩᱲᱤ ᱨᱮᱜᱮ ᱥᱚᱨᱚᱜᱽᱯᱩᱨᱤ ᱨᱮᱱᱟᱜ ᱥᱩᱠ ᱫᱚ ᱦᱮᱱᱟᱜᱼᱟ᱾ ᱟᱨ ᱜᱚ ᱵᱟᱵᱟ ᱵᱟᱝ ᱨᱮᱫᱚ ᱵᱚᱭᱦᱟ ᱜᱮ ᱟᱯᱟᱵᱟᱨᱮ ᱞᱮᱠᱟ ᱠᱚ ᱛᱤᱸᱜᱩᱱᱟ, ᱡᱮᱞᱮᱠᱟ ᱥᱚᱱᱟᱭ ᱛᱤᱸᱜᱩ ᱟᱠᱟᱱ ᱠᱟᱨᱟᱢ ᱰᱟᱹᱨ ᱨᱮᱱ ᱮᱸᱜᱟᱛ ᱟᱯᱟᱛ᱾ ᱛᱟᱭᱚᱢ ᱛᱮ ᱩᱱᱠᱤᱱᱟᱜ ᱦᱟᱞᱚᱛ ᱧᱮᱞ ᱠᱟᱛᱮ ᱟᱹᱠᱤᱱ ᱨᱮᱱ ᱱᱟᱱᱟ ᱠᱩᱢᱟᱹᱝ ᱪᱟᱸᱫᱚ ᱵᱟᱨᱟᱠ ᱠᱤᱱ ᱛᱤᱸᱜᱩᱭᱮᱱ ᱛᱮ ᱟᱭᱳ ᱵᱟᱵᱟ ᱞᱮᱠᱟ ᱠᱟᱹᱠᱤ ᱚᱲᱟᱜ ᱠᱷᱚᱱ ᱱᱟᱱᱟ ᱚᱲᱟᱜ ᱛᱮᱠᱤᱱ ᱪᱟᱞᱟᱣᱮᱱ ᱠᱷᱟᱱ ᱡᱚᱛᱚ ᱫᱩᱠ ᱪᱟᱵᱟᱭᱮᱱ ᱛᱟᱹᱠᱤᱱᱟ᱾ ᱥᱚᱱᱟ ᱦᱚᱸᱠᱚ ᱜᱚᱝ ᱠᱟᱫᱮᱭᱟ ᱟᱨ ᱠᱟᱨᱟᱢ ᱰᱟᱹᱨ ᱦᱚᱸ ᱡᱩᱣᱟᱹᱱ ᱮᱱ ᱠᱷᱟᱱ ᱥᱚᱝᱥᱟᱨ ᱟᱱᱟᱭ᱾ ᱟᱵᱚ ᱢᱟᱱᱣᱟ ᱦᱚᱯᱚᱱ ᱫᱚ ᱥᱩᱠ ᱟᱨ ᱫᱩᱠ ᱟᱛᱮ ᱜᱮ ᱡᱤᱭᱚᱱ ᱛᱟᱵᱚᱱ᱾ ᱥᱩᱠ ᱡᱮᱢᱚᱱ ᱥᱟᱨᱟ ᱜᱷᱟᱹᱲᱤᱡ ᱵᱟᱝ ᱛᱟᱦᱮᱱᱟ, ᱫᱩᱠ ᱦᱚᱸ ᱚᱱᱠᱟ ᱥᱟᱨᱟ ᱜᱷᱟᱹᱲᱤᱡ ᱫᱚ ᱵᱟᱝ ᱛᱟᱦᱮᱱᱟ᱾ ᱫᱩᱠ ᱫᱟᱸᱫᱮᱢ ᱯᱟᱨᱚᱢ ᱞᱮᱠᱷᱟᱱ ᱚᱱᱟ ᱠᱷᱚᱱ ᱦᱚᱸ ᱵᱟᱹᱲᱛᱤ ᱥᱩᱠᱮᱢ ᱧᱟᱢᱟ᱾ ᱢᱟᱱᱤᱠ ᱪᱟᱸᱫᱽ ᱜᱚᱢᱠᱮ ᱟᱹᱰᱤ ᱱᱟᱯᱟᱭ ᱠᱟᱛᱷᱟ ᱠᱚᱭ ᱛᱩᱢᱟᱹᱞ ᱟᱠᱟᱫᱟᱭ ᱠᱟᱨᱟᱢ ᱰᱟᱹᱨ ᱠᱟᱹᱦᱱᱤ ᱛᱟᱞᱟᱛᱮ᱾ ᱠᱩᱠᱞᱤ, ᱮᱛᱮᱢ ᱠᱟᱹᱦᱱᱤ ᱨᱮᱱ ᱟᱥᱚᱞ ᱦᱚᱲ ᱫᱚ ᱚᱠᱚᱭᱮᱢ ᱢᱮᱛᱟᱭ ᱠᱟᱱᱟ? ᱩᱱᱤᱭᱟᱜ ᱪᱩᱨᱤᱛ ᱚᱞ ᱢᱮ᱾ ᱛᱮᱞᱟ, ᱚᱱᱚᱞᱤᱭᱟᱹ ᱨᱩᱯᱪᱟᱸᱫᱽ ᱦᱮᱢᱵᱨᱚᱢᱟᱜ ᱚᱞ ᱮᱛᱮᱢ ᱠᱟᱹᱦᱱᱤ ᱨᱮᱱ ᱟᱥᱚᱞ ᱦᱚᱲ ᱫᱚᱭ ᱦᱩᱭᱩᱜ ᱠᱟᱱᱟ ᱜᱚᱱᱥᱟ ᱟᱡ ᱟᱯᱟᱛ᱾ ᱩᱱᱤᱭᱟᱜ ᱪᱩᱨᱤᱛ ᱨᱮᱭᱟᱜ ᱠᱟᱛᱷᱟ ᱢᱮᱱ ᱞᱮᱠᱷᱟᱱ ᱢᱮᱱ ᱜᱟᱱᱚᱜᱼᱟ, ᱥᱟᱫᱟᱥᱤᱫᱟᱹ ᱥᱮᱫᱟᱭ ᱦᱟᱯᱲᱟᱢ ᱠᱚ ᱡᱮᱢᱚᱱ ᱠᱚ ᱛᱟᱦᱮᱱ ᱠᱟᱱ ᱛᱟᱦᱮᱸ, ᱚᱱᱠᱟ ᱜᱮ ᱩᱱᱤ ᱦᱚᱸ᱾ ᱰᱚᱦᱚ ᱡᱚᱦᱟ ᱛᱟᱭ, ᱯᱟᱹᱱᱰᱩᱣᱟᱝ ᱢᱚᱪᱟ ᱜᱚᱪᱚ, ᱠᱟᱵᱽᱨᱟ ᱯᱚᱴᱟᱜ ᱢᱟᱹᱭᱞᱟᱹ ᱟᱝᱜᱽᱨᱚᱵ, ᱜᱩᱱᱴᱷᱤ ᱡᱚᱠᱷᱮ ᱰᱮᱸᱜᱟ, ᱛᱤᱨᱩᱵ ᱦᱟᱯᱟ ᱟᱨ ᱢᱤᱫ ᱜᱩᱱᱴᱷᱤ ᱫᱷᱩᱲᱤ ᱡᱟᱸᱜᱟ᱾ ᱟᱵᱚᱨᱮᱱ ᱥᱮᱫᱟᱭ ᱦᱟᱯᱲᱟᱢ ᱠᱚᱫᱚ ᱱᱚᱝᱠᱟ ᱞᱮᱠᱟ ᱜᱮᱠᱚ ᱛᱟᱦᱮᱱ ᱠᱟᱱ ᱛᱟᱦᱮᱱᱟ᱾ ᱱᱮᱛᱟᱨ ᱠᱟᱹᱴᱤᱡ ᱠᱚ ᱚᱞᱚᱜ ᱮᱱ ᱠᱷᱟᱱ ᱪᱷᱟᱴ ᱵᱟᱴ ᱜᱮ ᱵᱚᱫᱚᱞᱮᱱ ᱛᱟᱠᱚᱣᱟ᱾ ᱜᱚᱱᱥᱟ ᱟᱯᱟᱛ ᱫᱚ ᱟᱹᱛᱩ ᱚᱲᱟᱜ ᱨᱮᱱ ᱦᱚᱲ, ᱩᱱᱤᱭᱟᱜ ᱦᱚᱨᱚᱜ ᱵᱟᱸᱫᱮ ᱦᱚᱸ ᱟᱹᱛᱩ ᱚᱲᱟᱜ ᱞᱮᱠᱟ ᱜᱮ ᱟᱨ ᱪᱚᱨᱤᱛ ᱦᱚᱸ ᱟᱹᱛᱩ ᱚᱲᱟᱜ ᱞᱮᱠᱟ ᱜᱮ᱾ ᱱᱟᱯᱟᱭ ᱢᱚᱱ ᱨᱮᱱ ᱦᱚᱲ, ᱦᱤᱥᱟᱹ ᱵᱟᱹᱱᱩᱜᱼᱟ ᱢᱚᱱ ᱨᱮ᱾ ᱡᱟᱦᱟᱸᱭ ᱡᱟᱦᱟᱸ ᱞᱮᱠᱟ ᱩᱱᱤ ᱚᱱᱠᱟ ᱢᱮᱫ ᱛᱮᱜᱮᱭ ᱧᱮᱞᱮᱭᱟ᱾ ᱚᱱᱚᱞᱤᱭᱟᱹ ᱨᱩᱯᱪᱟᱸᱫᱽ ᱦᱮᱢᱵᱨᱚᱢ ᱫᱚ ᱮᱛᱮᱢ ᱠᱟᱹᱦᱱᱤ ᱨᱮ ᱜᱚᱱᱥᱟ ᱟᱯᱟᱛᱟᱜ ᱡᱟᱦᱟᱸ ᱪᱚᱨᱤᱛ ᱮ ᱚᱞ ᱟᱠᱟᱫᱟ, ᱚᱱᱟ ᱫᱚ ᱦᱩᱭᱩᱜ ᱠᱟᱱᱟ ᱜᱚᱱᱥᱟ ᱟᱯᱟᱛ ᱥᱟᱶᱛᱟ ᱫᱚᱨᱚᱫᱤᱭᱟᱹ ᱞᱮᱠᱟᱛᱮᱭ ᱥᱚᱫᱚᱨ ᱟᱠᱟᱫᱮᱭᱟ᱾ ᱩᱱᱤ ᱫᱚᱭ ᱞᱟᱹᱭᱟ, ᱥᱟᱶᱛᱟ ᱫᱚ ᱚᱠᱟᱭ ᱮᱢ ᱠᱟᱣᱫᱤᱧ ᱟᱨ ᱵᱟᱭ ᱮᱢ ᱠᱟᱣᱫᱤᱧ, ᱢᱮᱱᱠᱷᱟᱱ ᱤᱧᱟᱹᱜ ᱫᱚ ᱞᱟᱹᱠᱛᱤ ᱠᱟᱱᱟ ᱥᱟᱶᱛᱟ ᱵᱟᱧᱪᱟᱣ ᱫᱚᱦᱚᱭ᱾ ᱟᱯᱱᱟᱨᱟᱜ ᱥᱟᱶᱛᱟ ᱫᱚ ᱛᱤᱥ ᱦᱚᱸ ᱚᱦᱚᱧ ᱜᱤᱰᱤ ᱠᱮᱭᱟ᱾ ᱦᱚᱲᱟᱜ ᱥᱟᱶᱛᱟ ᱨᱮ ᱵᱚᱞᱚ ᱠᱟᱛᱮ ᱦᱚᱲᱟᱜ ᱞᱟᱭᱼᱞᱟᱠᱪᱟᱨ ᱟᱯᱱᱟᱨ ᱠᱟᱛᱮ ᱫᱚ ᱟᱯᱱᱟᱨᱟᱜ ᱜᱮ ᱵᱟᱹᱲᱤᱡ᱾ ᱱᱚᱝᱠᱟ ᱜᱮ ᱡᱩᱫᱤ ᱡᱚᱛᱚ ᱦᱚᱲ ᱠᱚ ᱢᱮᱱᱟ ᱡᱮ ᱤᱧ ᱫᱚ ᱚᱞᱚᱜ ᱯᱟᱲᱦᱟᱣ ᱠᱟᱛᱮ ᱪᱟᱹᱠᱨᱤ ᱧᱟᱢ ᱠᱟᱛᱮ ᱟᱯᱱᱟᱨᱟᱜ ᱦᱟᱥᱟ ᱡᱚᱢᱤ ᱡᱚᱛᱚ ᱟᱹᱠᱷᱨᱤᱧ ᱠᱟᱛᱮ ᱥᱟᱶᱛᱟ ᱠᱷᱚᱱ ᱪᱷᱟᱰᱟᱜ ᱟᱹᱧ, ᱡᱟᱱᱟᱢ ᱫᱤᱥᱚᱢ ᱦᱚᱧ ᱵᱟᱹᱜᱤᱭᱟᱜᱼᱟ, ᱟᱹᱛᱩ ᱚᱲᱟᱜ ᱵᱟᱹᱧ ᱠᱩᱥᱤᱭᱟᱜᱼᱟ, ᱟᱹᱛᱩ ᱚᱲᱟᱜ ᱨᱮᱱ ᱦᱚᱲ ᱵᱟᱹᱧ ᱠᱩᱥᱤᱭᱟᱠᱚᱣᱟ, ᱡᱟᱦᱟᱸ ᱟᱹᱛᱩ ᱚᱲᱟᱜ ᱛᱟᱦᱮᱸ ᱠᱟᱛᱮ ᱡᱟᱦᱟᱸ ᱠᱩᱞᱦᱤ ᱨᱮᱱᱟᱜ ᱫᱷᱩᱲᱤ ᱨᱮ ᱠᱷᱮᱞᱚᱸᱰ ᱠᱟᱛᱮ ᱦᱟᱨᱟ ᱟᱠᱟᱱᱟ, ᱡᱚᱛᱚᱣᱟᱜ ᱮ ᱦᱤᱨᱠᱷᱟᱹᱣᱟᱜᱼᱟ᱾ ᱠᱟᱹᱢᱤᱭ ᱧᱟᱢ ᱞᱮᱠᱷᱟᱱ ᱚᱠᱚᱭ ᱥᱟᱱᱛᱟᱲ ᱦᱚᱸ ᱥᱟᱱᱛᱟᱲᱤ ᱛᱮ ᱵᱟᱝ ᱠᱚ ᱨᱚᱲᱟ, ᱡᱚᱛᱚ ᱫᱤᱠᱩ ᱥᱟᱱᱟ ᱠᱚᱣᱟ᱾ ᱱᱚᱝᱠᱟᱱᱟᱜ ᱪᱤᱱᱛᱟᱹ ᱵᱷᱟᱵᱽᱱᱟ ᱫᱚ ᱜᱚᱱᱥᱟ ᱟᱯᱟᱛ ᱫᱚ ᱵᱟᱭ ᱠᱩᱥᱤᱭᱟᱜᱼᱟ᱾ ᱩᱱᱤ ᱫᱚᱭ ᱢᱮᱱᱟ, ᱡᱟᱦᱟᱸ ᱥᱟᱶᱛᱟ ᱨᱮᱭᱟᱜ ᱨᱟᱹᱭᱨᱤᱛ ᱛᱟᱞᱟᱛᱮ ᱤᱧᱟᱹᱜ ᱪᱷᱟᱹᱴᱭᱟᱹᱨ, ᱵᱟᱯᱞᱟ ᱟᱨ ᱵᱷᱟᱸᱰᱟᱱ ᱦᱩᱭᱩᱜ ᱛᱤᱧᱟ, ᱚᱱᱟ ᱤᱧᱟᱹᱜ ᱥᱟᱶᱛᱟ ᱜᱮ ᱤᱧ ᱴᱷᱮᱱ ᱫᱚ ᱥᱚᱨᱮᱥᱟ᱾ ᱟᱯᱱᱟᱨᱟᱜ ᱯᱟᱹᱨᱥᱤ ᱛᱟᱦᱮᱱ ᱛᱩᱞᱩᱡ ᱫᱤᱠᱩ ᱛᱮ ᱨᱚᱲ ᱫᱚ ᱥᱟᱱᱛᱟᱲ ᱥᱚᱢᱟᱡᱟᱜ ᱚᱯᱚᱢᱟᱱ᱾ ᱟᱯᱱᱟᱨ ᱥᱟᱶᱛᱟ ᱨᱮᱱ ᱦᱚᱲ ᱜᱮ ᱡᱩᱫᱤ ᱟᱯᱱᱟᱨᱟᱜ ᱞᱟᱭᱼᱞᱟᱠᱪᱟᱨ ᱟᱹᱨᱤᱪᱟᱹᱞᱤ ᱵᱟᱢ ᱠᱩᱥᱤᱭᱟᱜ ᱥᱮ ᱵᱟᱢ ᱨᱩᱠᱷᱤᱭᱟᱹ ᱫᱚᱦᱚᱭ ᱛᱮ, ᱟᱯᱱᱟᱨᱟᱜ ᱥᱟᱶᱛᱟ ᱨᱮᱭᱟᱜ ᱨᱟᱹᱭᱨᱤᱛ ᱟᱹᱨᱤᱪᱟᱹᱞᱤ ᱟᱫ ᱩᱛᱟᱹᱨᱚᱜᱼᱟ᱾ ᱚᱱᱚᱞᱤᱭᱟᱹ ᱨᱩᱯᱪᱟᱸᱫᱽ ᱦᱮᱢᱵᱨᱚᱢ ᱫᱚ ᱟᱹᱰᱤ ᱱᱟᱯᱟᱭ ᱥᱟᱶᱛᱟ ᱪᱮᱸᱜᱷᱟ ᱥᱟᱸᱫᱮᱥ ᱜᱚᱱᱥᱟ ᱟᱯᱟᱛ ᱪᱩᱨᱤᱛ ᱛᱟᱞᱟᱛᱮ ᱟᱵᱚ ᱥᱟᱢᱟᱝ ᱨᱮ ᱩᱫᱩᱜ ᱥᱚᱫᱚᱨ ᱟᱠᱟᱫᱟ, ᱡᱟᱛᱮ ᱟᱵᱚ ᱦᱚᱸ ᱦᱟᱯᱮᱱ ᱫᱤᱱ ᱚᱞᱚᱜ ᱯᱟᱲᱦᱟᱣ ᱠᱟᱛᱮ ᱟᱯᱱᱟᱨᱟᱜ ᱥᱟᱶᱛᱟ ᱨᱮᱭᱟᱜ ᱞᱟᱭᱼᱞᱟᱠᱪᱟᱨ ᱦᱤᱲᱤᱧ ᱠᱟᱛᱮ ᱮᱴᱟᱜ ᱠᱚᱣᱟᱜ ᱞᱟᱭᱼᱞᱟᱠᱪᱟᱨ ᱟᱹᱨᱤᱪᱟᱹᱞᱤ ᱟᱞᱚᱵᱚᱱ ᱟᱯᱱᱟᱨ ᱢᱟ᱾ ᱟᱵᱚ ᱫᱚ ᱚᱞᱚᱜ ᱯᱟᱲᱦᱟᱣ ᱠᱟᱛᱮ ᱦᱚᱸ ᱟᱹᱠᱤᱞ ᱵᱟᱹᱱᱩᱜ ᱟᱱ ᱦᱚᱲ ᱞᱮᱠᱟ ᱫᱚ ᱪᱮᱫ ᱟᱞᱚᱵᱚᱱ ᱠᱟᱹᱢᱤ ᱢᱟ᱾ ᱟᱯᱱᱟᱨᱟᱜ ᱛᱮᱜᱮ ᱵᱚᱱ ᱜᱚᱨᱚᱵᱚᱜ ᱢᱟ, ᱛᱚᱵᱮ ᱮᱱᱟᱝ ᱟᱵᱚᱣᱟᱜ ᱥᱟᱶᱛᱟ ᱢᱟᱨᱥᱟᱞᱚᱜᱼᱟ᱾ ᱠᱩᱠᱞᱤ, ᱮᱛᱷᱮᱢ ᱠᱟᱹᱦᱱᱤ ᱧᱩᱛᱩᱢ ᱞᱮᱠᱟᱛᱮ ᱛᱤᱱᱟᱹᱜ ᱡᱚᱛᱷᱟᱛᱟ? ᱟᱢᱟᱜ ᱵᱤᱪᱟᱹᱨ ᱛᱮ ᱥᱚᱜ ᱥᱮᱴᱮᱡ ᱠᱟᱛᱮ ᱚᱞ ᱵᱩᱴᱟᱹᱭ ᱢᱮ᱾ ᱛᱮᱞᱟ, ᱚᱱᱚᱞᱤᱭᱟᱹ ᱨᱩᱯᱪᱟᱸᱫᱽ ᱦᱮᱢᱵᱨᱚᱢᱟᱜ ᱚᱞ ᱮᱛᱷᱮᱢ ᱠᱟᱹᱦᱱᱤ ᱨᱮᱫᱚ ᱚᱱᱚᱞᱤᱭᱟᱹ ᱮᱛᱷᱮᱢ ᱠᱟᱛᱷᱟ ᱫᱚᱭ ᱢᱮᱱ ᱟᱠᱟᱫᱼᱟ ᱡᱮ ᱮᱛᱷᱮᱢ ᱫᱚ ᱥᱟᱱᱛᱟᱲ ᱥᱟᱶᱛᱟ ᱨᱮᱭᱟᱜ ᱟᱹᱨᱤᱪᱟᱹᱞᱤ ᱠᱟᱱᱟ᱾ ᱱᱚᱣᱟ ᱮᱛᱷᱮᱢ ᱛᱟᱞᱟᱛᱮ ᱢᱟᱨᱟᱝ ᱦᱚᱲ ᱦᱩᱰᱤᱧ ᱠᱚᱨᱮᱱ ᱵᱟᱹᱦᱩ ᱠᱚᱠᱚ ᱟᱹᱛᱷᱟᱹᱣᱲᱤ ᱦᱟᱞᱚᱛ ᱨᱮᱠᱚ ᱛᱟᱦᱮᱱ ᱠᱷᱟᱱ ᱡᱟᱛᱮ ᱠᱚ ᱥᱚᱡᱟᱜᱚᱜ, ᱚᱱᱟ ᱛᱮᱠᱚ ᱮᱛᱷᱮᱢᱟ, ᱤᱱᱟᱹ ᱫᱚ ᱞᱟᱡᱟᱣ ᱯᱟᱲᱟ ᱵᱟᱝ ᱠᱚ ᱵᱩᱡᱷᱟᱹᱣᱟ᱾ ᱟᱨ ᱢᱟᱨᱟᱝ ᱠᱚᱠᱚ ᱢᱟᱹᱱ ᱟᱠᱚᱣᱟ, ᱚᱱᱟ ᱞᱮᱠᱟᱛᱮ ᱱᱚᱣᱟ ᱨᱟᱹᱭ ᱫᱚ ᱦᱮᱡ ᱟᱹᱜᱩᱜ ᱠᱟᱱᱟ ᱥᱮᱫᱟᱭ ᱠᱷᱚᱱᱟᱜ᱾ ᱡᱚᱠᱷᱚᱱ ᱵᱟᱦᱚᱧᱦᱟᱨ ᱠᱚᱠᱚ ᱛᱟᱦᱮᱱᱟ, ᱩᱱᱠᱩ ᱥᱟᱢᱟᱝ ᱨᱮ ᱦᱩᱰᱤᱧ ᱦᱚᱲ ᱨᱮᱱ ᱵᱟᱹᱦᱩ ᱠᱚᱫᱚ ᱯᱟᱨᱠᱚᱢ ᱨᱮ ᱵᱟᱝ ᱠᱚ ᱫᱩᱲᱩᱵᱼᱟ, ᱩᱵ ᱵᱟᱝ ᱠᱚ ᱫᱟᱞᱟᱭ ᱫᱟᱞᱟᱭ ᱟᱲᱟᱜ ᱠᱟᱜᱼᱟ᱾ ᱚᱱᱚᱞᱤᱭᱟᱹ ᱨᱩᱯᱪᱟᱸᱫᱽ ᱦᱮᱢᱵᱨᱚᱢ ᱫᱚ ᱮᱛᱷᱮᱢ ᱧᱩᱛᱩᱢ ᱫᱚ ᱟᱹᱰᱤ ᱡᱚᱛᱷᱟᱛᱟᱜ ᱜᱮᱛᱟᱭᱟ, ᱪᱮᱫᱟᱜ ᱥᱮ ᱮᱛᱷᱮᱢ ᱟᱛᱮ ᱡᱮᱢᱚᱱ ᱦᱩᱰᱤᱧ ᱵᱟᱹᱦᱩ ᱠᱚᱠᱚ ᱦᱩᱫᱤᱥ ᱜᱚᱫ ᱠᱟᱱᱟ ᱡᱮ ᱟᱯᱱᱟᱨ ᱜᱮ ᱠᱚ ᱡᱩᱛᱩᱜ ᱠᱟᱱᱟ, ᱡᱟᱦᱟᱸᱭ ᱡᱩᱫᱤ ᱩᱵ ᱮ ᱫᱟᱞᱟᱭ ᱠᱟᱜ ᱠᱷᱟᱱ ᱩᱵ ᱮ ᱥᱩᱫᱩᱜ ᱠᱟᱱᱟ, ᱡᱟᱦᱟᱸᱭ ᱡᱩᱫᱤ ᱯᱟᱨᱠᱚᱢ ᱨᱮᱭ ᱫᱩᱲᱩᱵ ᱟᱠᱟᱱ ᱠᱷᱟᱱ ᱵᱮᱨᱮᱫ ᱜᱚᱫᱚᱜ ᱠᱟᱱᱟᱭ᱾ ᱴᱷᱤᱠ ᱚᱱᱠᱟ ᱜᱮ ᱚᱱᱚᱞᱤᱭᱟᱹ ᱨᱩᱯᱪᱟᱸᱫᱽ ᱦᱮᱢᱵᱨᱚᱢᱟᱜ ᱱᱚᱣᱟ ᱠᱟᱹᱦᱱᱤ ᱦᱚᱸ ᱮᱛᱷᱮᱢ ᱠᱟᱱ ᱜᱮᱭᱟ᱾ ᱱᱚᱣᱟ ᱠᱟᱹᱦᱱᱤ ᱯᱟᱲᱦᱟᱣ ᱠᱟᱛᱮ ᱟᱵᱚ ᱡᱮᱱᱚ ᱵᱚᱱ ᱪᱮᱴᱷᱟᱜ, ᱪᱮᱫ ᱦᱚᱸ ᱵᱟᱹᱲᱤᱡ ᱫᱚ ᱵᱟᱝ ᱵᱚᱱ ᱠᱟᱹᱢᱤᱭᱮᱫᱟ, ᱚᱱᱟ ᱵᱚ ᱦᱩᱫᱤᱥ᱾ ᱚᱱᱟᱛᱮ ᱚᱱᱚᱞᱤᱭᱟᱹ ᱫᱚ ᱟᱵᱚ ᱯᱟᱯᱟᱲᱦᱟᱣ ᱠᱚᱭ ᱮᱛᱷᱮᱢ ᱟᱵᱚᱱ ᱠᱟᱱᱟ ᱡᱮ ᱪᱮᱸᱜᱷᱟᱜ ᱯᱮ, ᱱᱚᱣᱟ ᱠᱟᱹᱦᱱᱤ ᱯᱟᱲᱦᱟᱣ ᱠᱟᱛᱮ ᱟᱨ ᱟᱯᱮ ᱚᱱᱠᱟᱱ ᱵᱷᱩᱞ ᱫᱚ ᱟᱞᱚᱯᱮ ᱠᱟᱹᱢᱤᱭᱟ᱾ ᱡᱮ ᱚᱞᱚᱜ ᱯᱟᱲᱦᱟᱣ ᱥᱮᱬᱟ ᱠᱟᱛᱮ ᱟᱯᱱᱟᱨᱟᱜ ᱥᱟᱶᱛᱟ ᱠᱮ ᱠᱩᱞᱤ ᱫᱚ ᱟᱞᱚᱯᱮ ᱠᱩᱞᱤᱭᱮᱭᱟ ᱡᱮ ᱪᱮᱫ ᱮ ᱮᱢ ᱠᱟᱣᱫᱤᱧᱟ ᱥᱟᱶᱛᱟ ᱫᱚ, ᱡᱮ ᱥᱟᱶᱛᱟ ᱫᱚ ᱤᱧᱤᱧ ᱨᱚᱯᱷᱟᱭᱟ᱾ ᱪᱮᱫ ᱮ ᱮᱢ ᱠᱟᱣᱫᱤᱧᱟ ᱥᱟᱶᱛᱟ ᱨᱮᱱ ᱦᱚᱲ ᱡᱮ ᱩᱱᱠᱩ ᱞᱟᱹᱜᱤᱫ ᱤᱧᱤᱧ ᱠᱟᱹᱢᱤᱭᱟ? ᱥᱟᱶᱛᱟ ᱡᱟᱦᱟᱸᱭ ᱮᱢ ᱫᱟᱲᱮᱭᱟᱢᱟ, ᱚᱱᱟ ᱫᱚ ᱴᱷᱤᱠᱮ ᱮᱢᱟᱢᱟ᱾ ᱩᱱᱟᱹᱜ ᱨᱤᱞᱟᱹᱢᱟᱞᱟ ᱥᱟᱶᱛᱟ ᱟᱨ ᱥᱟᱶᱛᱟ ᱨᱮᱱ ᱛᱟᱞᱟ ᱨᱮᱱ ᱩᱱᱟᱹᱜ ᱱᱟᱯᱟᱭ ᱦᱚᱲ, ᱥᱟᱶᱛᱟ ᱨᱮᱱᱟᱜ ᱱᱟᱯᱟᱭ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ, ᱯᱟᱹᱨᱥᱤ, ᱥᱟᱶᱛᱟ ᱨᱮ ᱡᱚᱛᱚᱣᱟᱜ ᱜᱮ ᱢᱮᱱᱟᱜ, ᱠᱷᱟᱹᱞᱤ ᱟᱯᱱᱟᱨ ᱠᱮ ᱮᱵᱷᱮᱱᱚᱜ ᱨᱮᱭᱟᱜ ᱜᱮ ᱞᱟᱹᱠᱛᱤ᱾ ᱚᱞᱚᱜ ᱯᱟᱲᱦᱟᱣ ᱠᱟᱛᱮ ᱦᱟᱱᱟ ᱱᱟᱣᱟ ᱵᱮᱢᱟᱱᱚᱛ ᱠᱟᱛᱷᱟ ᱠᱚ ᱵᱟᱝ ᱢᱮᱱ ᱠᱟᱛᱮ ᱢᱤᱫᱴᱮᱱ ᱢᱟᱱᱣᱟ ᱞᱟᱹᱠᱛᱤ ᱠᱟᱱᱟ ᱡᱮ ᱪᱤᱠᱟᱹᱛᱮ ᱥᱟᱶᱛᱟ ᱵᱟᱧᱪᱟᱣ ᱛᱟᱦᱮᱱᱟ, ᱪᱮᱫ ᱠᱟᱹᱢᱤ ᱦᱚᱨᱟ ᱠᱚ ᱠᱚᱨᱟᱣ ᱞᱮᱠᱷᱟᱱ ᱥᱟᱶᱛᱟ ᱞᱟᱦᱟᱜᱼᱟ᱾ ᱚᱞᱚᱜ ᱯᱟᱲᱦᱟᱣ ᱦᱚᱲ ᱡᱩᱫᱤ ᱠᱚ ᱞᱟᱦᱟᱜ, ᱛᱚᱵᱮ ᱠᱷᱟᱱ ᱥᱟᱶᱛᱟ ᱦᱚᱸ ᱥᱮᱪᱮᱫᱚᱜᱼᱟ᱾ ᱚᱞᱚᱜ ᱯᱟᱲᱦᱟᱣ ᱥᱮᱬᱟ ᱠᱟᱛᱮ ᱥᱟᱶᱛᱟ ᱨᱮᱱᱟᱜ ᱵᱚᱸᱜᱟ ᱵᱩᱨᱩ ᱡᱚᱛᱚ ᱵᱟᱹᱜᱤᱭᱟᱜ ᱠᱟᱱᱟ᱾ ᱫᱤᱠᱩ ᱨᱮᱱ ᱜᱮ ᱵᱩᱜᱤ ᱛᱮᱵᱚᱱ ᱵᱚᱸᱜᱟ ᱟᱠᱚ ᱠᱟᱱᱟ᱾ ᱟᱵᱚ ᱵᱚ ᱢᱮᱱ ᱮᱫᱟ ᱟᱵᱚᱨᱮᱱ ᱵᱚᱸᱜᱟ ᱵᱩᱨᱩᱣᱟᱜ ᱡᱩᱛ ᱵᱟᱹᱱᱩᱜᱼᱟ᱾ ᱫᱤᱠᱩ ᱛᱮ ᱨᱚᱲ ᱠᱟᱛᱮ ᱜᱚᱨᱚᱵ ᱵᱚᱱ ᱵᱩᱡᱷᱟᱹᱣ ᱮᱫᱟ, ᱢᱮᱱᱠᱷᱟᱱ ᱥᱟᱱᱛᱟᱲᱤ ᱛᱮ ᱨᱚᱲ ᱫᱚ ᱞᱟᱡᱟᱣ ᱵᱚᱱ ᱵᱩᱡᱷᱟᱹᱣ ᱮᱫᱟ᱾ ᱢᱮᱱ ᱮᱫᱟ ᱵᱚᱱ ᱥᱟᱱᱛᱟᱲ ᱛᱮ ᱨᱚᱲ ᱠᱟᱛᱮ ᱪᱮᱫ ᱦᱩᱭᱩᱜᱼᱟ? ᱛᱟᱦᱚᱞᱮ ᱠᱷᱟᱱ ᱡᱩᱫᱤ ᱥᱟᱶᱛᱟᱭ ᱠᱩᱞᱤ ᱵᱚᱱᱟ ᱡᱮ ᱫᱤᱠᱩ ᱛᱮ ᱨᱚᱲ ᱠᱟᱛᱮ ᱫᱚ ᱪᱮᱫ ᱦᱩᱭᱩᱜᱼᱟ, ᱩᱱ ᱫᱚ ᱪᱮᱫ ᱛᱮᱞᱟ ᱵᱚᱱ ᱮᱢᱟ? ᱟᱵᱚ ᱴᱷᱮᱱ ᱚᱠᱟ ᱛᱮᱞᱟ ᱦᱚᱸ ᱵᱟᱝ ᱛᱟᱦᱮᱱᱟ᱾ ᱛᱚᱵᱮ ᱪᱮᱫᱟᱜ ᱟᱯᱱᱟᱨ ᱥᱟᱶᱛᱟ ᱪᱮᱛᱟᱱ ᱱᱚᱣᱟ ᱠᱩᱠᱞᱤ ᱫᱚᱵᱚᱱ ᱫᱚᱦᱚᱭᱮᱫᱟ ᱡᱮ ᱥᱟᱱᱛᱟᱲᱤ ᱛᱮ ᱨᱚᱲ ᱠᱟᱛᱮ ᱪᱮᱫ ᱦᱩᱭᱩᱜᱼᱟ? ᱱᱚᱣᱟ ᱠᱟᱹᱦᱱᱤ ᱡᱮᱢᱚᱱ ᱜᱚᱱᱥᱟ ᱟᱯᱟᱛ ᱨᱮᱱ ᱦᱩᱰᱤᱧ ᱵᱚᱭᱦᱟᱭ ᱢᱮᱱ ᱮᱫᱟ ᱡᱮ ᱪᱮᱫ ᱦᱩᱭᱩᱜᱼᱟ ᱦᱚᱲ ᱛᱮ ᱨᱚᱲ ᱠᱟᱛᱮ? ᱞᱟᱡ ᱟᱹᱥᱩᱞᱚᱜᱼᱟ? ᱚᱞᱚᱜ ᱥᱮᱬᱟᱜᱼᱟ? ᱪᱮᱫ ᱮ ᱮᱢ ᱠᱟᱣᱫᱤᱧᱟ ᱥᱚᱢᱟᱡᱽ? ᱥᱚᱢᱟᱡᱽ ᱴᱷᱮᱱ ᱫᱚ ᱤᱧ ᱫᱚ ᱪᱮᱫ ᱤᱧ ᱧᱟᱢ ᱟᱠᱟᱫᱟ? ᱚᱱᱟᱛᱮ ᱥᱚᱢᱟᱡᱽ ᱨᱮᱭᱟᱜ ᱠᱟᱛᱷᱟ ᱫᱚᱧ ᱩᱭᱦᱟᱹᱨᱟ᱾ ᱦᱚᱲ ᱨᱮᱱ ᱵᱚᱸᱜᱟ ᱵᱩᱨᱩ ᱴᱷᱤᱠ ᱠᱚ ᱛᱟᱦᱮᱱ ᱠᱷᱟᱱ ᱠᱤ ᱦᱚᱲᱟᱜ ᱫᱚᱥᱟ ᱫᱚ ᱱᱚᱝᱠᱟ ᱦᱩᱭ ᱠᱚᱜᱼᱟ? ᱦᱚᱲᱟᱜ ᱫᱚᱥᱟ ᱫᱚ ᱱᱚᱝᱠᱟ ᱦᱩᱭ ᱟᱠᱟᱱᱟ, ᱚᱱᱟ ᱠᱷᱟᱹᱛᱤᱨ ᱚᱞᱚᱜ ᱯᱟᱲᱦᱟᱣ ᱠᱟᱛᱮ ᱡᱚᱠᱷᱚᱱ ᱱᱚᱝᱠᱟᱱ ᱵᱮᱢᱟᱱᱚᱛ ᱠᱟᱛᱷᱟ ᱠᱚ ᱨᱚᱲᱟ, ᱚᱱᱟ ᱦᱚᱛᱮᱡ ᱛᱮ᱾ ᱚᱱᱚᱞᱤᱭᱟᱹ ᱨᱩᱯᱪᱟᱸᱫᱽ ᱦᱮᱢᱵᱨᱚᱢᱟᱜ ᱚᱞ ᱱᱚᱣᱟ ᱠᱟᱹᱦᱱᱤ ᱫᱚ ᱟᱵᱚ ᱪᱮᱸᱜᱷᱟ ᱞᱟᱹᱜᱤᱫ ᱢᱤᱫ ᱮᱛᱷᱮᱢ ᱠᱟᱱᱟ᱾ ᱚᱱᱟ ᱞᱮᱠᱟᱛᱮ ᱮᱛᱷᱮᱢ ᱧᱩᱛᱩᱢ ᱫᱚ ᱱᱚᱣᱟ ᱠᱟᱹᱦᱱᱤ ᱞᱟᱹᱜᱤᱫ ᱟᱹᱰᱤ ᱛᱮᱫ ᱜᱮ ᱡᱚᱛᱷᱟᱛᱟ᱾ ᱠᱩᱠᱞᱤ, ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱛᱮᱦᱚᱸ ᱨᱟᱜ ᱟᱸᱡᱚᱢᱚᱜᱼᱟ᱾ ᱱᱚᱣᱟ ᱠᱟᱛᱷᱟ ᱛᱟᱞᱟᱛᱮ ᱚᱱᱚᱞᱤᱭᱟᱹ ᱪᱮᱫ ᱠᱟᱛᱷᱟ ᱠᱚ ᱢᱮᱢᱮᱱ ᱥᱟᱱᱟᱭᱮ ᱠᱟᱱᱟ? ᱚᱞ ᱥᱚᱫᱚᱨ ᱢᱮ᱾ ᱛᱮᱞᱟ, ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱛᱮᱦᱚᱸ ᱨᱟᱜ ᱟᱸᱡᱚᱢᱚᱜᱼᱟ᱾ ᱱᱚᱣᱟ ᱠᱟᱛᱷᱟ ᱫᱚ ᱚᱱᱚᱞᱤᱭᱟᱹ ᱨᱩᱯᱪᱟᱸᱫᱽ ᱦᱮᱢᱵᱨᱚᱢᱟᱜ ᱚᱞ ᱮᱛᱷᱮᱢ ᱠᱟᱹᱦᱱᱤ ᱠᱷᱚᱱ ᱦᱟᱛᱟᱣ ᱟᱠᱟᱱᱟ᱾ ᱱᱚᱣᱟ ᱠᱟᱛᱷᱟ ᱫᱚ ᱡᱮᱢᱚᱱ ᱜᱚᱱᱥᱟ ᱢᱮᱴᱨᱤᱠ ᱮ ᱯᱟᱥ ᱠᱮᱫ, ᱩᱱ ᱫᱚ ᱜᱚᱱᱥᱟ ᱟᱨ ᱟᱡ ᱵᱟᱵᱟ ᱟᱡ ᱦᱚᱯᱚᱱ ᱵᱟ ᱛᱟᱠᱚ ᱴᱷᱮᱱ ᱠᱳᱣᱟᱴᱟᱨ ᱛᱮᱠᱤᱱ ᱥᱮᱱ ᱮᱱᱟ ᱡᱮ ᱜᱚᱱᱥᱟᱭ ᱪᱟᱹᱠᱨᱤ ᱧᱟᱢᱟᱭᱟ ᱥᱮ ᱟᱨᱦᱚᱸᱭ ᱯᱟᱲᱦᱟᱣ ᱦᱚᱪᱚᱭᱮᱭᱟ᱾ ᱚᱱᱟ ᱠᱟᱛᱷᱟ ᱦᱚᱯᱚᱱ ᱵᱟ ᱛᱩᱞᱩᱡ ᱠᱟᱛᱷᱟ ᱜᱚᱴᱟ ᱨᱮᱱᱟᱜ ᱚᱸᱰᱮ ᱪᱟᱞᱟᱣ ᱠᱟᱛᱮ ᱜᱚᱱᱥᱟ ᱟᱡ ᱟᱯᱟ ᱫᱚ ᱟᱡ ᱦᱩᱰᱤᱧ ᱵᱚᱭᱦᱟᱣᱟᱜ ᱥᱚᱢᱟᱡᱽ ᱵᱤᱨᱳᱫᱷ ᱠᱟᱛᱷᱟ ᱟᱸᱡᱚᱢ ᱠᱟᱛᱮ ᱟᱹᱰᱤ ᱦᱟᱦᱟᱲᱟᱜ ᱮᱱᱟ ᱟᱨ ᱪᱤᱱᱛᱟᱹ ᱨᱮ ᱯᱟᱲᱟᱣ ᱮᱱᱟ ᱡᱮ ᱡᱩᱫᱤ ᱜᱚᱱᱥᱟ ᱦᱚᱸ ᱱᱚᱰᱮ ᱛᱟᱦᱮᱱᱟ, ᱛᱟᱦᱞᱮ ᱩᱱᱤ ᱦᱚᱸ ᱱᱩᱠᱩ ᱞᱮᱠᱟᱜᱮ ᱦᱚᱲ ᱛᱮᱫᱚ ᱨᱚᱲ ᱫᱚ ᱟᱫᱚ ᱵᱟᱭ ᱠᱩᱥᱤᱭᱟᱜᱼᱟ ᱟᱨ ᱟᱛᱳ ᱫᱤᱥᱚᱢ ᱦᱚᱸᱭ ᱵᱟᱹᱜᱤᱭᱟᱜᱼᱟ, ᱵᱚᱭᱦᱟ ᱦᱚᱸᱭ ᱫᱮᱭᱟ ᱠᱚᱣᱟ, ᱟᱭᱟᱜ ᱥᱟᱶᱛᱟ ᱥᱚᱢᱟᱡᱽ, ᱞᱟᱭᱼᱞᱟᱠᱪᱟᱨ, ᱟᱹᱨᱤᱪᱟᱹᱞᱤ ᱡᱚᱛᱚᱣᱟᱜ ᱮ ᱦᱤᱲᱤᱧᱟ᱾ ᱚᱱᱠᱟ ᱪᱤᱱᱛᱟᱹ ᱵᱷᱟᱵᱽᱱᱟ ᱠᱟᱛᱮ ᱟᱡ ᱫᱚᱭ ᱴᱷᱤᱠᱟᱹ ᱠᱮᱫᱟ ᱡᱮ ᱤᱧ ᱫᱚ ᱱᱚᱰᱮ ᱫᱚ ᱵᱟᱹᱧ ᱫᱚᱦᱚᱭᱮᱭᱟ ᱜᱚᱱᱥᱟ ᱫᱚ᱾ ᱟᱫᱚ ᱚᱲᱟᱜ ᱛᱮ ᱨᱩᱣᱟᱹᱲ ᱨᱮᱱᱟᱜ ᱮ ᱨᱤᱠᱟᱹ ᱠᱮᱫᱟ᱾ ᱟᱫᱚ ᱩᱱ ᱫᱚ ᱟᱡ ᱦᱩᱰᱤᱧ ᱵᱚᱭᱦᱟᱭ ᱠᱩᱞᱤ ᱠᱮᱫᱮᱭᱟ ᱡᱮ ᱜᱟᱯᱟ ᱥᱮᱛᱟᱜ ᱵᱷᱳᱨ ᱨᱮ ᱜᱟᱹᱰᱤ ᱦᱮᱱᱟᱜᱼᱟ ᱥᱮ ᱵᱟᱝ? ᱟᱫᱚ ᱞᱟᱹᱭ ᱠᱮᱫᱟ, ᱦᱮᱱᱟᱜᱼᱟ, ᱛᱚᱵᱮ ᱦᱟᱸᱜ ᱵᱟᱝ ᱵᱮᱱ ᱵᱮᱨᱮᱫ ᱫᱟᱲᱮᱭᱟᱜᱼᱟ, ᱮᱞᱟᱨᱢ ᱤᱧ ᱞᱟᱜᱟᱣ ᱠᱟᱜ ᱠᱟᱱᱟ᱾ ᱱᱚᱰᱮ ᱫᱚ ᱥᱤᱢ ᱫᱚ ᱵᱟᱹᱱᱩᱜ ᱠᱚᱣᱟ᱾ ᱩᱱ ᱡᱚᱠᱷᱟᱜ ᱜᱚᱱᱥᱟ ᱟᱯᱟᱛ ᱫᱚ ᱱᱚᱣᱟ ᱠᱟᱛᱷᱟ ᱫᱚᱭ ᱢᱮᱱ ᱞᱮᱫᱟ ᱡᱮ ᱥᱤᱢ ᱨᱟᱜ ᱨᱮ ᱢᱚᱱᱮ ᱛᱟᱦᱮᱱ ᱠᱷᱟᱱ ᱵᱤᱱ ᱥᱤᱢ ᱛᱮᱦᱚᱸ ᱨᱟᱜ ᱫᱚ ᱟᱸᱡᱚᱢᱚᱜ ᱜᱮᱭᱟ᱾ ᱩᱱᱤᱭᱟᱜ ᱢᱮᱱ ᱠᱟᱛᱷᱟ ᱨᱮᱭᱟᱜ ᱢᱟᱱᱮ ᱫᱚ ᱦᱩᱭᱩᱜ ᱠᱟᱱᱟ, ᱡᱟᱦᱟᱸᱭ ᱡᱩᱫᱤ ᱡᱟᱦᱟᱱᱟᱜ ᱠᱟᱹᱢᱤ ᱨᱮᱭᱟᱜ ᱢᱚᱱᱮ ᱟᱠᱟᱫᱟᱭ, ᱠᱮᱴᱮᱡ ᱢᱚᱱᱮᱛᱮ ᱩᱱᱤ ᱫᱚ ᱛᱤᱥ ᱦᱚᱸ ᱵᱟᱭ ᱵᱷᱮᱜᱽ ᱵᱟᱲᱟᱭᱟ, ᱩᱱᱤ ᱫᱚ ᱠᱚᱨᱟᱣ ᱠᱟᱛᱮ ᱜᱮ ᱟᱲᱟᱜᱟ᱾ ᱟᱨ ᱡᱟᱦᱟᱸᱭᱟᱜ ᱡᱩᱫᱤ ᱠᱟᱹᱢᱤ ᱨᱮᱭᱟᱜ ᱤᱪᱪᱷᱟᱹ ᱜᱮ ᱵᱟᱝ ᱛᱟᱦᱮᱱᱟ, ᱩᱱᱤ ᱫᱚᱭ ᱰᱷᱮᱥ ᱵᱟᱲᱟᱭᱟ ᱦᱟᱱᱟ ᱫᱚ ᱵᱟᱝ ᱱᱟᱣᱟ᱾ ᱱᱚᱣᱟ ᱠᱟᱛᱷᱟ ᱛᱟᱞᱟ ᱛᱮᱫᱚ ᱚᱱᱚᱞᱤᱭᱟᱹ ᱱᱤᱭᱟᱹ ᱜᱮ ᱢᱮᱢᱮᱱ ᱥᱟᱱᱟᱭᱮ ᱠᱟᱱᱟ ᱡᱮ ᱡᱟᱦᱟᱸᱭ ᱡᱩᱫᱤ ᱢᱚᱱ ᱛᱮᱭ ᱜᱚᱴᱟ ᱩᱛᱟᱹᱨ ᱟᱠᱟᱫᱟ ᱡᱮ ᱤᱧ ᱠᱚᱨᱟᱣᱟ ᱟᱨ ᱠᱚᱨᱟᱣ ᱛᱮᱜᱮ ᱦᱩᱭᱩᱜ ᱛᱤᱧᱟ, ᱩᱱᱤ ᱫᱚᱭ ᱠᱚᱨᱟᱣ ᱠᱟᱛᱮ ᱜᱮᱭ ᱵᱟᱹᱜᱤᱭᱟᱜᱼᱟ᱾ ᱦᱟᱱᱟ ᱱᱟᱣᱟ ᱫᱚ ᱵᱟᱝ ᱮ ᱵᱷᱮᱜᱽ ᱵᱟᱲᱟᱭᱟ᱾ ᱪᱮᱫᱟᱜ ᱥᱮ ᱡᱟᱦᱟᱸᱭ ᱡᱩᱫᱤ ᱢᱮᱱ ᱟᱠᱟᱫᱟ ᱡᱮ ᱤᱧ ᱥᱮᱛᱟᱜ ᱨᱮᱧ ᱵᱮᱨᱮᱫᱼᱟ, ᱩᱱᱤ ᱫᱚ ᱴᱷᱤᱠ ᱮ ᱵᱮᱨᱮᱫᱼᱟ᱾ ᱥᱤᱢ ᱠᱚ ᱨᱟᱜ ᱟᱨ ᱵᱟᱝ ᱠᱚ ᱨᱟᱜ, ᱚᱱᱟ ᱥᱟᱶ ᱫᱚ ᱩᱱᱤᱭᱟᱜ ᱫᱚ ᱥᱟᱹᱜᱟᱹᱭ ᱫᱚ ᱵᱟᱹᱱᱩᱜ ᱛᱟᱭᱟ᱾ ᱩᱱᱤ ᱫᱚ ᱟᱡ ᱪᱮᱫ ᱮ ᱢᱮᱱ ᱟᱠᱟᱫᱟ, ᱚᱱᱟ ᱥᱚᱞᱮᱜ ᱥᱟᱹᱜᱟᱹᱭ ᱛᱟᱭ᱾ ᱠᱩᱠᱞᱤ, ᱢᱟᱢᱟ ᱚᱲᱟᱜ ᱠᱟᱹᱦᱱᱤ ᱨᱮ ᱢᱮᱱᱟᱭ ᱥᱚᱱᱟ ᱮᱸᱜᱟᱛᱟᱜ ᱪᱩᱨᱤᱛ ᱚᱞ ᱥᱚᱫᱚᱨ ᱢᱮ᱾ ᱛᱮᱞᱟ, ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱚᱞᱟᱜ ᱢᱟᱢᱟ ᱚᱲᱟᱜ ᱠᱟᱹᱦᱱᱤ ᱨᱮ ᱢᱮᱱᱟᱭ ᱥᱚᱱᱟ ᱮᱸᱜᱟᱛ ᱪᱩᱨᱤᱛ ᱫᱚ ᱟᱹᱰᱤ ᱱᱟᱯᱟᱭ ᱥᱟᱺᱦᱤᱡ ᱟᱵᱚ ᱥᱟᱢᱟᱝ ᱨᱮᱭ ᱫᱚᱲᱚᱢ ᱟᱠᱟᱫᱟ᱾ ᱥᱚᱱᱟ ᱮᱸᱜᱟᱛ ᱫᱚ ᱥᱚᱱᱟ ᱵᱟᱨᱟᱠ ᱢᱮᱱᱮᱠ ᱚᱱᱚᱞᱤᱭᱟᱹ ᱫᱚ ᱥᱚᱱᱟ ᱮᱸᱜᱟᱛ ᱫᱚ ᱥᱚᱱᱟ ᱥᱚᱞᱮᱜ ᱛᱩᱞᱟᱹ ᱡᱚᱠᱷᱟ ᱠᱟᱫᱮᱭᱟ᱾ ᱢᱮᱱᱮᱫᱟᱭ ᱡᱮ ᱥᱚᱱᱟ ᱮᱸᱜᱟᱛ ᱫᱚ ᱥᱚᱱᱟ ᱠᱷᱚᱱ ᱠᱚᱢ ᱫᱚ ᱵᱟᱝ ᱠᱟᱱᱟ᱾ ᱪᱮᱫᱟᱜ ᱥᱮ ᱩᱱᱟᱹᱜ ᱱᱟᱪᱟᱨ ᱥᱚᱝᱥᱟᱨ ᱨᱮᱦᱚᱸ ᱜᱤᱫᱟᱹᱨ ᱯᱤᱫᱟᱹᱨ ᱪᱮᱛᱟᱱ ᱩᱱᱟᱹᱜ ᱫᱟᱭᱟ ᱫᱩᱞᱟᱹᱲ ᱢᱤᱫᱴᱮᱱ ᱟᱭᱳ ᱦᱚᱲᱟᱜ ᱜᱮ ᱦᱩᱭ ᱫᱟᱲᱮᱭᱟᱜᱼᱟ᱾ ᱟᱡ ᱵᱟᱝ ᱡᱚᱢ ᱠᱟᱛᱮ ᱦᱚᱸ ᱜᱤᱫᱽᱨᱟᱹ ᱦᱮ ᱡᱚᱢ ᱮ ᱮᱢᱟᱭᱟ᱾ ᱥᱟᱨᱟ ᱜᱷᱟᱹᱲᱤᱡ ᱚᱱᱟᱜᱮ ᱵᱷᱟᱹᱵᱤᱭᱟ, ᱜᱤᱫᱽᱨᱟᱹ ᱪᱮᱫ ᱤᱧ ᱡᱚᱢ ᱦᱚᱪᱚᱭᱮᱭᱟ᱾ ᱚᱱᱟᱜᱮ ᱱᱚᱣᱟ ᱠᱟᱹᱦᱱᱤ ᱛᱟᱞᱟᱛᱮ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ ᱫᱚᱭ ᱩᱫᱩᱜ ᱥᱚᱫᱚᱨ ᱟᱠᱟᱫᱟ᱾ ᱨᱮᱸᱜᱮᱡ ᱱᱟᱪᱟᱨ ᱨᱮᱦᱚᱸ ᱟᱭᱳ ᱫᱚ ᱛᱤᱥ ᱦᱚᱸ ᱜᱤᱫᱟᱹᱨ ᱫᱚ ᱵᱟᱭ ᱰᱷᱤᱞᱟᱹᱣᱮᱭᱟ᱾ ᱟᱡ ᱨᱮᱸᱜᱮᱡ ᱛᱮ ᱛᱟᱦᱮᱱ ᱠᱟᱛᱮ ᱦᱚᱸ ᱜᱤᱫᱽᱨᱟᱹ ᱫᱚ ᱡᱮᱱᱚ ᱞᱟᱡ ᱵᱤᱜᱮ ᱛᱟᱦᱮᱱ ᱛᱟᱭ᱾ ᱜᱤᱫᱽᱨᱟᱹ ᱪᱮᱛᱟᱱ ᱱᱚᱝᱠᱟᱱ ᱫᱟᱭᱟ ᱫᱩᱞᱟᱹᱲ ᱟᱭᱳ ᱪᱷᱟᱰᱟ ᱫᱚ ᱚᱠᱚᱭ ᱦᱚᱸ ᱵᱟᱝ ᱛᱟᱦᱮᱱᱟ᱾ ᱢᱟᱢᱟ ᱚᱲᱟᱜ ᱠᱟᱹᱦᱱᱤ ᱨᱮ ᱢᱮᱱᱟᱭ ᱥᱚᱱᱟ ᱮᱸᱜᱟᱛᱟᱜ ᱪᱩᱨᱤᱛ ᱢᱮᱱ ᱞᱮᱠᱷᱟᱱ ᱢᱮᱱᱚᱜᱼᱟ ᱡᱮ ᱥᱚᱱᱟ ᱮᱸᱜᱟᱛ ᱫᱚ ᱱᱟᱯᱟᱭ ᱢᱚᱱ ᱨᱮᱱ ᱦᱚᱲ, ᱟᱹᱰᱤ ᱨᱮᱸᱜᱮᱡ ᱚᱲᱟᱜ ᱨᱮᱠᱚ ᱴᱷᱟᱶ ᱠᱟᱫᱮᱭᱟ᱾ ᱟᱫᱚ ᱚᱱᱟ ᱛᱮᱫᱚ ᱥᱚᱱᱟ ᱮᱸᱜᱟᱛ ᱫᱚ ᱢᱚᱱ ᱵᱟᱝ ᱠᱟᱹᱴᱤᱡᱚᱜ ᱛᱟᱭᱟ᱾ ᱩᱱᱤ ᱫᱚᱭ ᱢᱮᱱᱟ, ᱨᱮᱸᱜᱮᱡ ᱚᱲᱟᱜ ᱨᱮᱜᱮ ᱥᱤᱠᱲᱤ ᱫᱚ ᱡᱚᱲᱟᱣ ᱟᱠᱟᱱ ᱨᱮᱫᱚ ᱪᱮᱫ ᱮᱢ ᱪᱤᱠᱟᱹᱭᱟ? ᱛᱤᱱᱟᱹᱜ ᱟᱛᱳ ᱥᱟᱹᱜᱟᱹᱭ ᱧᱟᱛᱟᱛ ᱮᱨᱟ ᱠᱚ ᱟᱨ ᱟᱛᱳ ᱨᱮᱱ ᱜᱟᱛᱮ ᱠᱩᱲᱤ ᱠᱚ ᱟᱯᱟᱞᱦᱮᱫ ᱛᱮᱠᱚ ᱠᱚ ᱢᱮᱛᱟ ᱟᱭᱟ ᱡᱮ, ᱤᱧ ᱞᱮᱠᱟᱱᱤᱡ ᱠᱷᱟᱱ ᱫᱚ ᱱᱩᱱᱟᱹᱜ ᱦᱟᱨᱠᱮᱛ ᱫᱚ ᱚᱦᱚᱜᱤᱧ ᱛᱟᱦᱮᱸ ᱠᱚᱜᱼᱟ᱾ ᱦᱮᱣ ᱛᱚᱞ ᱠᱟᱛᱮ ᱫᱚ ᱪᱤᱠᱟᱹ ᱟᱠᱟᱱ ᱛᱮ? ᱫᱤᱥᱚᱢ ᱨᱮ ᱛᱤᱱᱟᱹᱜ ᱱᱚᱝᱠᱟ ᱢᱮᱱᱟᱜ ᱠᱚᱣᱟ, ᱜᱤᱫᱽᱨᱟᱹ ᱵᱟᱹᱜᱤ ᱠᱟᱛᱮ ᱮᱴᱟᱜ ᱨᱮ ᱡᱟᱶᱟᱭ ᱠᱟᱛᱮ ᱠᱚ ᱱᱟᱢᱟᱞ ᱠᱟᱹᱢᱤ ᱠᱟᱛᱮ ᱠᱚ ᱟᱹᱥᱩᱞᱚᱜ ᱠᱟᱱᱟ᱾ ᱢᱮᱱᱠᱷᱟᱱ ᱥᱚᱱᱟ ᱮᱸᱜᱟᱛ ᱫᱚ ᱱᱚᱝᱠᱟ ᱫᱚ ᱮᱠᱟᱞ ᱵᱟᱝ ᱮ ᱵᱮᱥ ᱮ ᱵᱷᱟᱹᱵᱤᱭᱟ᱾ ᱩᱱᱤ ᱫᱚᱭ ᱢᱮᱱᱟ ᱡᱮ ᱡᱚᱢ ᱵᱟᱹᱱᱩᱜ ᱟᱱ ᱡᱟᱶᱟᱭ ᱵᱟᱹᱜᱤ ᱠᱟᱛᱮ ᱡᱚᱢ ᱦᱮᱱᱟᱜ ᱟᱱ ᱡᱟᱶᱟᱭ ᱴᱷᱮᱱ ᱡᱟᱶᱟᱭ ᱫᱚ ᱠᱩᱲᱤ ᱡᱟᱹᱛᱤᱭᱟᱜ ᱪᱮᱫ ᱢᱩᱨᱟᱹᱫ? ᱚᱱᱠᱟᱱ ᱠᱩᱲᱤ ᱦᱚᱯᱚᱱ ᱫᱚ ᱥᱚᱱᱟ ᱮᱸᱜᱟᱛ ᱥᱟᱨᱛᱷᱚᱯᱚᱨ ᱠᱩᱲᱤ ᱢᱮᱛᱟ ᱠᱚᱣᱟ᱾ ᱥᱚᱱᱟ ᱮᱸᱜᱟᱛ ᱵᱷᱟᱹᱵᱤᱭᱟ ᱡᱮ ᱪᱮᱠᱟ ᱟᱞᱮ ᱥᱩᱢᱩᱝ ᱜᱮ ᱨᱮᱸᱜᱮᱡ ᱦᱚᱲ ᱦᱮᱱᱟᱜ ᱠᱚᱣᱟ ᱱᱚᱣᱟ ᱫᱷᱟᱹᱨᱛᱤ ᱨᱮ? ᱟᱨᱦᱚᱸ ᱛᱤᱱᱟᱹᱜ ᱦᱚᱲ ᱚᱱᱠᱟ ᱢᱮᱱᱟᱜ ᱠᱚᱣᱟ ᱡᱮ ᱡᱚᱢ ᱵᱟᱝ ᱡᱩᱴᱟᱹᱜ ᱛᱟᱠᱚᱣᱟ᱾ ᱡᱟᱦᱟᱸᱭ ᱤᱧᱟᱹᱜ ᱢᱚᱱᱮ ᱨᱮᱭᱟᱜ ᱠᱚᱥᱴᱚᱭ ᱵᱩᱡᱷᱟᱹᱣ ᱟᱨ ᱵᱟᱭ ᱵᱩᱡᱷᱟᱹᱣ, ᱪᱚᱴ ᱪᱟᱸᱫᱚ ᱴᱷᱤᱠᱮ ᱵᱩᱡᱷᱟᱹᱣᱟ᱾ ᱢᱮᱱᱠᱷᱟᱱ ᱨᱮᱸᱜᱮᱡ ᱡᱟᱶᱟᱭ ᱴᱷᱮᱱ ᱠᱚ ᱡᱟᱶᱟᱭ ᱠᱟᱫᱮ ᱛᱮ ᱩᱱᱤ ᱵᱟᱹᱜᱤ ᱦᱚᱴᱚ ᱟᱭᱟ ᱟᱨ ᱟᱭᱟᱜ ᱜᱷᱟᱨᱚᱸᱡᱽ ᱮᱴᱟᱜ ᱨᱮ ᱛᱚᱞᱟ, ᱚᱱᱠᱟᱱ ᱦᱚᱲ ᱫᱚ ᱥᱚᱱᱟ ᱮᱸᱜᱟᱛ ᱫᱚᱭ ᱵᱟᱝ ᱠᱟᱱᱟ᱾ ᱥᱚᱱᱟ ᱮᱸᱜᱟᱛ ᱫᱚ ᱥᱚᱱᱟ ᱵᱟᱨᱟᱠ ᱛᱟᱦᱮᱱ ᱜᱮᱭ ᱠᱩᱥᱤᱭᱟᱜᱼᱟ᱾ ᱜᱳᱢᱚᱥᱛᱟ ᱯᱨᱚᱥᱟᱫᱽ ᱜᱚᱢᱠᱮᱭᱟᱜ ᱚᱞ ᱢᱟᱢᱟ ᱚᱲᱟᱜ ᱠᱟᱹᱦᱱᱤ ᱨᱮ ᱢᱮᱱᱟᱭ, ᱥᱚᱱᱟ ᱮᱸᱜᱟᱛ ᱫᱚ ᱱᱩᱱᱟᱹᱜ ᱨᱮᱸᱜᱮᱡ ᱚᱲᱟᱜ ᱨᱮᱠᱚ ᱡᱟᱶᱟᱭ ᱟᱠᱟᱫᱮᱭᱟ ᱡᱮ ᱪᱟᱣᱞᱮ ᱜᱮ ᱵᱟᱹᱱᱩᱜ ᱛᱟᱠᱚᱣᱟ, ᱮᱠᱮᱱ ᱡᱚᱱᱰᱨᱟ ᱫᱟᱜ ᱢᱟᱹᱰᱤ ᱡᱚᱢ ᱠᱟᱛᱮ ᱫᱤᱱ ᱠᱚ ᱠᱷᱮᱢᱟᱣᱟ᱾ ᱮᱱᱛᱮ ᱨᱮᱦᱚᱸ ᱥᱚᱱᱟ ᱮᱸᱜᱟᱛ ᱵᱟᱭ ᱩᱥᱩ ᱟᱥᱠᱮᱛᱚᱜᱼᱟ᱾ ᱵᱟᱨᱭᱟ ᱜᱤᱫᱽᱨᱟᱹ ᱟᱛᱮ ᱚᱲᱟᱜ ᱨᱮᱱᱟᱜ ᱡᱚᱛᱚᱣᱟᱜ ᱮ ᱠᱟᱹᱢᱤᱭᱟ, ᱡᱚᱛᱚᱣᱟᱜ ᱮ ᱧᱮᱞ ᱥᱟᱢᱴᱟᱣᱟ ᱟᱨ ᱥᱚᱱᱟ ᱟᱯᱟᱛ ᱫᱚ ᱠᱟᱹᱢᱤᱭᱮ ᱪᱟᱞᱟᱜᱼᱟ ᱦᱚᱲ ᱚᱲᱟᱜ ᱛᱮ᱾ ᱚᱠᱟ ᱫᱚ ᱯᱚᱭᱥᱟ ᱠᱚ ᱮᱢᱟᱭᱟ, ᱚᱠᱟ ᱫᱚ ᱵᱟᱝ᱾ ᱚᱱᱠᱟ ᱠᱟᱛᱮ ᱥᱚᱝᱥᱟᱨ ᱪᱟᱞᱟᱜ ᱠᱟᱱᱟ ᱡᱚᱠᱷᱟ ᱡᱟᱹᱱᱤᱡ᱾ ᱥᱚᱱᱟ ᱫᱟᱠᱟ ᱡᱚᱢ ᱨᱮᱭᱟᱜ ᱮ ᱟᱹᱲᱤ ᱞᱮᱠᱷᱟᱱ ᱪᱤᱱᱛᱟᱹ ᱛᱮ ᱵᱚᱦᱚᱜ ᱜᱮ ᱛᱤᱨᱩᱵᱚᱜ ᱛᱟᱭᱟ ᱡᱮ ᱫᱟᱠᱟ ᱚᱠᱟᱨᱮᱭ ᱧᱟᱢᱟᱭᱟ᱾ ᱜᱳᱢᱚᱥᱛᱟ ᱯᱨᱚᱥᱟᱫᱽ ᱥᱚᱨᱮᱱ ᱜᱚᱢᱠᱮ ᱫᱚ ᱟᱹᱰᱤ ᱱᱟᱯᱟᱭ ᱛᱤᱨᱞᱟᱹᱣᱟᱜ ᱪᱩᱨᱤᱛ ᱮ ᱩᱫᱩᱜ ᱥᱚᱫᱚᱨ ᱟᱠᱟᱫᱟ ᱱᱚᱣᱟ ᱠᱟᱹᱦᱱᱤ ᱛᱟᱞᱟᱛᱮ᱾ ᱡᱟᱦᱟᱸᱭ ᱫᱚ ᱡᱟᱦᱟᱸ ᱞᱮᱠᱟᱱ ᱜᱮ ᱚᱵᱚᱥᱛᱟ ᱦᱩᱭ ᱦᱚᱪᱚᱣᱟᱱ, ᱮᱱᱛᱮ ᱨᱮᱦᱚᱸ ᱩᱱᱤᱭᱟᱜ ᱢᱚᱱ ᱫᱚ ᱵᱟᱝ ᱵᱚᱫᱚᱞᱚᱜᱼᱟ᱾ ᱩᱱᱤ ᱫᱚᱭ ᱵᱟᱲᱟᱭᱟ ᱫᱩᱠ ᱫᱚ ᱥᱟᱨᱟ ᱜᱷᱟᱹᱲᱤᱡ ᱫᱚ ᱵᱟᱝ ᱛᱟᱦᱮᱱᱟ, ᱢᱤᱫ ᱫᱤᱱ ᱫᱚ ᱪᱟᱸᱫᱚᱭ ᱵᱮᱸᱜᱮᱫ ᱟᱞᱮᱭᱟ᱾ ᱨᱮᱸᱜᱮᱡ ᱜᱮᱛᱮ ᱟᱡ ᱡᱟᱶᱟᱭ ᱩᱱᱤ ᱫᱟᱹᱲ ᱵᱟᱹᱜᱤ ᱟᱭᱟ, ᱚᱱᱠᱟᱱ ᱪᱤᱱᱛᱟᱹ ᱵᱷᱟᱵᱽᱱᱟ ᱫᱚ ᱩᱱᱤᱭᱟᱜ ᱫᱚ ᱵᱟᱹᱱᱩᱜ ᱛᱟᱭᱟ᱾ ᱩᱱᱤ ᱥᱟᱶ ᱛᱟᱦᱮᱸ ᱠᱟᱛᱮ ᱥᱚᱝᱥᱟᱨ ᱨᱮᱭᱟᱜ ᱠᱟᱹᱢᱤ ᱨᱮ ᱥᱟᱶ ᱥᱟᱶᱮ ᱜᱚᱲᱚ ᱟᱠᱟᱫᱮᱭᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾